ᱰᱟᱦᱟᱨ ᱮᱱᱮᱡ ᱵᱚᱱ ᱢᱮᱱᱟ᱾ ᱟᱨ ᱵᱤᱱᱛᱤ ᱵᱷᱚᱠᱛᱤ ᱠᱟᱛᱮ ᱦᱚᱸ ᱵᱚᱸᱜᱟ ᱵᱚᱱ ᱨᱟᱠᱟᱵ ᱠᱚᱣᱟ, ᱟᱨ ᱵᱟᱝᱠᱷᱟᱱ ᱰᱟᱦᱟᱨ ᱮᱱᱮᱡ ᱛᱮᱦᱚᱸ ᱵᱚᱸᱜᱟ ᱵᱩᱨᱩ ᱠᱚ ᱛᱮᱦᱮᱧ ᱵᱚᱱ ᱟᱬᱜᱚ ᱠᱚᱣᱟ᱾ ᱟᱫᱚ ᱱᱤᱛᱚᱜ ᱱᱟᱦᱟᱜ ᱟᱵᱚ ᱱᱚᱰᱮ ᱱᱚᱣᱟ ᱵᱚᱸᱜᱟ ᱵᱩᱨᱩ ᱥᱟᱡᱟᱣ ᱥᱟᱯᱲᱟᱣ ᱥᱟᱶᱛᱮ ᱱᱩᱠᱩ ᱵᱚᱸᱜᱟ ᱵᱩᱨᱩ ᱠᱚ ᱚᱸᱰᱮ ᱵᱚᱱ ᱟᱬᱜᱚ ᱠᱚ ᱞᱟᱜᱟᱱ ᱛᱮᱫᱚ ᱟᱵᱚ ᱢᱟ ᱟᱸᱡᱚᱢ ᱟᱠᱟᱫ ᱜᱮ ᱯᱟᱪᱮᱫ ᱠᱷᱟᱱ ᱱᱚᱝᱠᱟ ᱵᱤᱱᱛᱤ ᱵᱷᱚᱠᱛᱤ ᱦᱚᱸ ᱟᱵᱚ ᱫᱚ ᱱᱚᱣᱟ ᱵᱟᱦᱟ ᱵᱚᱸᱜᱟ ᱨᱮ ᱢᱤᱫᱴᱤᱡ ᱵᱤᱱᱛᱤ ᱢᱮᱱᱛᱮ ᱠᱟᱛᱷᱟ ᱢᱮᱱᱟᱜ ᱛᱟᱵᱚᱱᱟ᱾ ᱮᱱᱠᱷᱟᱱ ᱱᱚᱣᱟ ᱵᱤᱱᱛᱤ ᱠᱚ ᱛᱟᱵᱚᱱ ᱟᱵᱚ ᱵᱟᱹᱭ ᱵᱟᱹᱭ ᱛᱮ ᱫᱤᱥᱚᱢ ᱠᱚᱨᱮ ᱢᱟᱱᱮ ᱵᱚᱱ ᱦᱤᱲᱤᱧ ᱢᱟᱞᱚᱴ ᱪᱟᱵᱟᱭ, ᱟᱫ ᱢᱟᱞᱚᱴᱚᱜ ᱠᱟᱱ ᱠᱷᱟᱹᱛᱤᱨ ᱛᱮ ᱱᱚᱣᱟ ᱠᱚ ᱟᱵᱚ ᱛᱮᱜᱮ ᱵᱟᱧᱪᱟᱣ ᱫᱚᱦᱚ ᱦᱩᱭᱩᱜ ᱛᱟᱵᱚᱱᱟ᱾ ᱟᱨ ᱱᱚᱣᱟ ᱠᱚ ᱵᱟᱧᱪᱟᱣ ᱫᱚᱦᱚ ᱞᱮᱠᱟ ᱦᱤᱥᱟᱹᱵ ᱛᱮᱜᱮ ᱛᱮᱦᱮᱧ ᱟᱵᱚ ᱱᱚᱣᱟ ᱠᱚ ᱠᱟᱹᱢᱤ ᱚᱠᱛᱚ ᱨᱮ ᱱᱚᱣᱟ ᱵᱤᱱᱛᱤ ᱠᱟᱛᱮ ᱠᱟᱹᱴᱤᱡ ᱵᱚᱸᱜᱟ ᱵᱩᱨᱩ ᱵᱚᱱ ᱟᱬᱜᱚ ᱠᱚᱣᱟ, ᱮᱱᱠᱷᱟᱱ ᱜᱮ ᱟᱵᱚᱣᱟᱜ ᱱᱚᱣᱟ ᱦᱚᱸ ᱵᱟᱝ ᱟᱫᱚᱜᱼᱟ᱾ ᱟᱫᱚ ᱚᱱᱟ ᱦᱤᱥᱟᱹᱵ ᱛᱮᱜᱮ ᱟᱹᱞᱤᱧ ᱯᱟᱦᱴᱟ ᱠᱷᱚᱱ ᱫᱚ ᱱᱚᱜᱼᱚᱭ ᱱᱟᱦᱟᱜ ᱱᱚᱰᱮ ᱦᱚᱸ ᱦᱩᱭᱮᱱ ᱛᱟᱵᱚᱱ ᱜᱮᱭᱟ ᱰᱷᱮᱨ ᱥᱮᱨᱢᱟ ᱜᱮ᱾ ᱟᱫᱚ ᱱᱚᱣᱟ ᱵᱤᱱᱛᱤ ᱦᱚᱸ ᱢᱚᱴᱟᱢᱩᱴᱤ ᱱᱟᱦᱟᱜ ᱠᱚᱢ ᱵᱮᱥᱤ ᱱᱚᱰᱮ ᱫᱚᱵᱚᱱ ᱠᱟᱹᱢᱤ ᱠᱟᱱᱟ᱾ ᱮᱱᱠᱷᱟᱱ ᱱᱚᱣᱟ ᱫᱚ ᱚᱱᱟ ᱱᱟᱣᱟ ᱠᱟᱛᱷᱟ ᱫᱚ ᱵᱟᱝ ᱠᱟᱱᱟ, ᱟᱹᱰᱤ ᱢᱟᱨᱮ ᱠᱟᱛᱷᱟ ᱠᱟᱱᱟ᱾ ᱛᱚᱵᱮ ᱛᱮᱦᱮᱧ ᱟᱵᱚ ᱱᱚᱣᱟ ᱠᱚ ᱯᱟᱞᱮᱱ ᱠᱷᱟᱱ ᱦᱚᱭᱛᱳ ᱡᱚᱛᱚ ᱦᱚᱲ ᱴᱷᱮᱱ ᱱᱚᱝᱠᱟ ᱥᱟᱡᱟᱣ ᱥᱟᱯᱲᱟᱣ ᱵᱟᱹᱱᱩᱜ ᱟᱱᱛᱮ, ᱟᱫᱚ ᱱᱚᱣᱟ ᱠᱚ ᱮᱛᱚᱢ ᱠᱟᱛᱮ ᱦᱚᱸ ᱠᱟᱹᱢᱤ ᱫᱚᱵᱚᱱ ᱠᱚᱨᱟᱣ ᱜᱮᱭᱟ, ᱚᱱᱟ ᱫᱚ ᱦᱟᱸᱜ ᱵᱟᱹᱲᱤᱡ ᱫᱚ ᱵᱟᱝ ᱠᱟᱱᱟ᱾ ᱮᱱᱦᱚᱸ ᱱᱚᱣᱟ ᱠᱚ ᱮᱱᱛᱮ ᱟᱵᱚ ᱛᱮᱦᱮᱧ ᱵᱚᱱ ᱵᱚᱸᱜᱟ ᱵᱩᱨᱩ ᱞᱮᱠᱷᱟᱱ ᱟᱹᱰᱤ ᱱᱟᱯᱟᱭᱚᱜᱼᱟ ᱢᱟᱱᱮ᱾ ᱚᱱᱟ ᱦᱤᱥᱟᱹᱵ ᱛᱮ ᱛᱮᱦᱮᱧ ᱫᱚ ᱱᱟᱦᱟᱜ ᱟᱹᱞᱤᱧ ᱱᱚᱰᱮ ᱱᱟᱥᱮᱱᱟᱜ ᱵᱤᱱᱛᱤ ᱛᱷᱩᱛᱤ ᱠᱚᱦᱚᱸ ᱞᱤᱧ ᱞᱟᱹᱭ ᱥᱚᱫᱚᱨᱮᱫ ᱛᱟᱵᱚᱱᱟ᱾ ᱟᱨ ᱚᱱᱟ ᱠᱚ ᱥᱟᱱᱟᱢ ᱠᱚᱵᱚᱱ ᱟᱸᱡᱚᱢ ᱞᱮᱠᱷᱟᱱ ᱱᱚᱣᱟ ᱠᱚᱦᱚᱸ ᱡᱚᱛᱚ ᱠᱚᱛᱮ ᱜᱮ ᱟᱨᱚ ᱛᱟᱭᱚᱢ ᱫᱟᱨᱟᱢ ᱢᱤᱫᱴᱤᱡ ᱠᱟᱹᱢᱤ ᱨᱮᱵᱚᱱ ᱥᱩᱵᱤᱫᱷᱟᱜᱼᱟ, ᱟᱵᱚ ᱦᱚᱸᱵᱚᱱ ᱞᱟᱹᱭ ᱯᱟᱥᱱᱟᱣᱟ ᱟᱨ ᱱᱚᱣᱟ ᱠᱟᱹᱢᱤ ᱚᱠᱛᱚ ᱠᱚᱨᱮ ᱦᱚᱸ ᱱᱚᱣᱟ ᱠᱚ ᱠᱟᱹᱢᱤ ᱦᱚᱸᱵᱚᱱ ᱛᱚᱨᱟᱣ ᱫᱟᱲᱮᱭᱟᱜᱼᱟ᱾ ᱟᱹᱞᱤᱧ ᱫᱚ ᱱᱚᱣᱟ ᱠᱚ ᱡᱚᱛᱚ ᱦᱚᱲ ᱴᱷᱮᱱ ᱞᱤᱧ ᱟᱹᱲᱛᱤᱭᱮᱫᱼᱟ ᱟᱨ ᱟᱵᱚᱨᱮᱱ ᱥᱟᱱᱟᱢ ᱠᱚᱜᱮ ᱡᱮᱢᱚᱱ ᱱᱚᱣᱟ ᱫᱚ ᱵᱟᱵᱟ ᱦᱚᱲ ᱠᱚ ᱥᱩᱢᱩᱝ ᱫᱚ ᱵᱟᱝᱟ, ᱟᱭᱳ ᱦᱚᱲ ᱠᱚᱦᱚᱸ ᱱᱚᱣᱟ ᱠᱚ ᱥᱮᱬᱟ ᱞᱮᱠᱷᱟᱱ ᱠᱟᱹᱢᱤ ᱨᱮ ᱡᱚᱛᱚ ᱵᱚᱱ ᱫᱟᱲᱮᱭᱟᱜᱼᱟ᱾ ᱡᱮ ᱱᱟᱦᱟᱜ ᱱᱚᱣᱟ ᱫᱚ ᱵᱟᱵᱟ ᱦᱚᱲ ᱥᱩᱢᱩᱝ ᱜᱮᱠᱚ ᱛᱷᱩᱛᱤ ᱵᱤᱱᱛᱤᱭᱟ ᱥᱮᱠᱚ ᱥᱮᱨᱮᱧ, ᱚᱱᱠᱟ ᱫᱚ ᱵᱟᱝ ᱠᱟᱱᱟ᱾ ᱱᱩᱠᱩ ᱛᱷᱩᱛᱤ ᱵᱤᱱᱛᱤ ᱥᱮᱨᱮᱧ ᱫᱚ ᱡᱚᱛᱚ ᱦᱚᱲ ᱴᱷᱮᱱ ᱜᱮ ᱱᱚᱣᱟ ᱜᱟᱱᱚᱜ ᱜᱮ, ᱡᱚᱛᱚ ᱜᱮᱵᱚᱱ ᱠᱟᱹᱢᱤ ᱫᱟᱲᱮᱭᱟᱜᱼᱟ᱾ ᱚᱱᱟ ᱛᱮᱞᱤᱧ ᱢᱮᱱᱟ, ᱱᱤᱛᱚᱜ ᱫᱚ ᱴᱷᱤᱠ ᱜᱮᱭᱟ᱾ ᱟᱫᱚ ᱱᱚᱣᱟ ᱟᱵᱚ ᱱᱩᱱᱟᱹᱜ ᱥᱮᱨᱢᱟ ᱟᱨᱦᱚᱸ ᱟᱵᱚ ᱱᱚᱣᱟ ᱡᱚᱛᱚ ᱦᱚᱲ ᱦᱮᱡ ᱧᱟᱯᱟᱢ ᱠᱟᱹᱴᱤᱡ ᱵᱚᱱ ᱰᱮᱨᱤᱜ ᱠᱟᱱ ᱠᱷᱟᱹᱛᱤᱨ ᱛᱮ ᱱᱚᱣᱟ ᱵᱤᱱᱛᱤ ᱫᱚ ᱟᱫᱚ ᱚᱱᱠᱟ ᱯᱩᱥᱴᱟᱹᱣ ᱥᱟᱺᱦᱤᱡ ᱜᱚᱴᱟ ᱠᱞᱤᱭᱟᱨ ᱥᱟᱺᱦᱤᱡ ᱵᱟᱝ ᱪᱟᱞᱟᱜᱼᱟ᱾ ᱢᱟᱱᱮ ᱤᱭᱟᱹᱜ ᱠᱟᱱᱟ ᱛᱚ, ᱢᱟᱱᱮ ᱠᱚᱢ ᱥᱚᱢᱚᱭ ᱨᱮ ᱚᱱᱟ ᱵᱟᱝ ᱪᱟᱵᱟᱜᱼᱟ᱾ ᱢᱮᱱᱠᱷᱟᱱ ᱫᱚ ᱪᱤᱠᱟᱹᱭᱟ, ᱚᱱᱟ ᱫᱚ ᱦᱟᱸᱜ ᱠᱤᱪᱷᱩ ᱜᱟᱱ ᱞᱟᱹᱠᱛᱤ ᱞᱟᱹᱠᱛᱤᱭᱟᱜ ᱠᱟᱛᱷᱟ ᱧᱩᱢ ᱠᱟᱛᱮ ᱜᱮᱵᱚᱱ ᱯᱟᱨᱚᱢ ᱤᱫᱤᱭᱮᱫ ᱠᱟᱱᱟ᱾ ᱟᱫᱚ ᱚᱱᱟ ᱦᱤᱥᱟᱹᱵ ᱛᱮᱞᱤᱧ ᱢᱮᱱᱟ ᱡᱮ ᱚᱱᱟ ᱫᱚ ᱦᱩᱱᱟᱹᱝ ᱟᱨ ᱠᱟᱹᱴᱤᱡ ᱞᱚᱜᱚᱱ ᱧᱚᱜ ᱠᱷᱟᱱ ᱥᱮ ᱱᱤᱛ ᱛᱮ ᱡᱩᱫᱤ 1 ᱜᱷᱚᱱᱴᱟ ᱨᱮ ᱪᱟᱵᱟ ᱠᱚᱜᱼᱟ, ᱮᱱᱠᱷᱟᱱ ᱜᱮ ᱦᱩᱱᱟᱹᱝ ᱠᱟᱹᱢᱤ ᱟᱹᱰᱤ ᱪᱮᱦᱨᱟ ᱜᱟᱱ ᱠᱚᱜᱼᱟ ᱦᱩᱱᱟᱹᱝ᱾ ᱚᱱᱟᱛᱮ ᱫᱚ ᱮᱱᱦᱚᱸ ᱴᱷᱤᱠ ᱜᱮᱭᱟ, ᱟᱵᱚ ᱚᱱᱟ ᱠᱟᱹᱢᱤ ᱫᱚ ᱦᱟᱸᱜ ᱵᱚᱱ ᱠᱚᱨᱟᱣᱮᱫ ᱜᱮᱭᱟ᱾ ᱟᱨ ᱱᱚᱣᱟᱧ ᱢᱮᱱ ᱛᱚᱨᱟᱭᱟ, ᱫᱤᱱ ᱠᱟᱞᱚᱢ ᱠᱷᱚᱱᱟᱜ ᱜᱤᱧ ᱢᱮᱱ ᱠᱟᱜᱼᱟ, ᱟᱵᱚ ᱛᱮᱦᱮᱧ ᱱᱚᱣᱟ ᱱᱚᱰᱮ ᱟᱹᱞᱤᱧ ᱡᱟᱦᱟᱸ ᱛᱤᱱᱟᱹᱜ ᱜᱮ ᱥᱚᱢᱚᱭ ᱮᱢ ᱠᱟᱛᱮ ᱞᱤᱧ ᱦᱮᱡ ᱟᱠᱟᱱᱟ ᱱᱩᱱᱟᱹᱜ ᱥᱮᱨᱢᱟ, ᱯᱟᱞᱮᱱ ᱫᱤᱱ ᱫᱚ ᱦᱟᱸᱜ ᱥᱚᱢᱟᱱ ᱵᱟᱝ ᱠᱟᱱᱟ, ᱡᱮ ᱨᱮᱱᱟᱜ ᱦᱚᱸ ᱟᱨ ᱛᱟᱨᱯᱚᱨᱮ ᱥᱚᱢᱚᱭ ᱠᱚᱨᱮ ᱦᱚᱸ᱾ ᱟᱫᱚ ᱫᱤᱱ ᱫᱚ ᱦᱟᱸᱜ ᱚᱱᱠᱟ ᱦᱚᱭᱛᱳ ᱵᱟᱹᱞᱤᱧ ᱥᱮᱴᱮᱨ ᱫᱟᱲᱮᱭᱟᱜ ᱠᱷᱟᱱ ᱫᱚ, ᱚᱱᱟᱛᱤᱧ ᱢᱮᱱᱟ, ᱟᱵᱚ ᱦᱚᱸ ᱱᱚᱣᱟ ᱠᱚᱨᱮᱱ ᱜᱮ ᱡᱩᱫᱤ ᱟᱵᱚᱨᱮᱱ ᱠᱚᱲᱟ ᱜᱤᱫᱽᱨᱟᱹ ᱠᱚᱜᱮ ᱦᱩᱱᱟᱹᱝ, ᱵᱟᱵᱟ ᱠᱚᱦᱚᱸ ᱱᱚᱣᱟ ᱠᱟᱹᱢᱤ ᱦᱚᱸ ᱟᱵᱚ ᱛᱮᱦᱚᱸ ᱵᱚᱱ ᱠᱚᱨᱟᱣ ᱞᱮᱠᱷᱟᱱ ᱟᱹᱰᱤ ᱱᱟᱯᱟᱭᱟ᱾ ᱚᱱᱟᱛᱮ ᱦᱟᱸᱜ ᱚᱱᱮ ᱫᱤᱱ ᱠᱟᱞᱚᱢ ᱠᱷᱚᱱ ᱜᱤᱧ ᱢᱮᱱ ᱫᱩᱧ ᱢᱮᱱ ᱟᱠᱟᱫ ᱜᱮᱭᱟ, ᱟᱵᱚ ᱱᱚᱣᱟ ᱱᱤᱡᱮ ᱛᱮᱦᱚᱸ ᱡᱮᱢᱚᱱ ᱵᱚᱱ ᱠᱟᱹᱢᱤ ᱫᱟᱲᱮᱭᱟᱜ ᱢᱟ᱾ ᱟᱨ ᱱᱚᱣᱟ ᱟᱵᱚ ᱱᱤᱡᱮ ᱛᱮᱵᱚᱱ ᱠᱟᱹᱢᱤ ᱞᱮᱠᱷᱟᱱ ᱥᱮ, ᱚᱱᱟ ᱨᱮᱱᱟᱜ ᱨᱟᱹᱥᱠᱟᱹ ᱦᱚᱲ ᱠᱚ ᱧᱟᱢᱟ᱾ ᱟᱨ ᱱᱚᱣᱟ ᱥᱩᱨ ᱥᱩᱯᱩᱨ ᱨᱮ ᱱᱤᱠᱩ ᱱᱤᱭᱟᱹ ᱡᱟᱭᱜᱟ ᱨᱮᱜᱮ ᱦᱟᱸᱜ ᱧᱮᱞ ᱢᱮ ᱛᱟᱭᱚᱢ ᱡᱚᱛᱚ ᱦᱚᱲ ᱦᱟᱸᱜ ᱠᱚ ᱦᱚᱦᱚ ᱟᱯᱮᱭᱟ᱾ ᱟᱨ ᱚᱱᱟ ᱠᱚ ᱠᱟᱹᱢᱤ ᱛᱟᱭᱚᱢ ᱫᱚ ᱡᱚᱛᱚ ᱦᱚᱲ ᱜᱮ ᱠᱚ ᱩᱭᱦᱟᱹᱨᱟ ᱡᱮ ᱵᱟᱝᱟ ᱥᱟᱹᱨᱤᱜᱮ ᱱᱚᱣᱟ ᱫᱚ ᱟᱵᱚᱣᱟᱜ ᱫᱚ ᱢᱤᱫᱴᱤᱡ ᱵᱮᱥ ᱡᱤᱱᱤᱥ ᱠᱟᱱᱟ᱾ ᱟᱨ ᱚᱱᱟ ᱩᱭᱦᱟᱹᱨ ᱠᱟᱛᱮ ᱧᱮᱞ ᱢᱟ ᱵᱚᱸᱜᱟ ᱵᱩᱨᱩ ᱦᱚᱸᱠᱚ ᱨᱟᱹᱥᱠᱟᱹᱜᱼᱟ ᱟᱨ ᱫᱤᱥᱚᱢ ᱦᱚᱲ ᱦᱚᱸᱠᱚ ᱨᱟᱹᱥᱠᱟᱹᱜᱼᱟ, ᱟᱹᱛᱩ ᱴᱚᱞᱟ ᱨᱮ ᱥᱟᱱᱟᱢ ᱦᱚᱲ ᱜᱮ᱾ ᱚᱱᱟᱛᱤᱧ ᱢᱮᱱᱟ ᱱᱚᱣᱟ ᱫᱚ ᱟᱵᱚ ᱦᱚᱸ ᱚᱱᱠᱟ ᱵᱚᱱ ᱪᱮᱥᱴᱟᱭ ᱢᱟ᱾ ᱟᱨ ᱫᱤᱱ ᱩᱛᱟᱹᱨ ᱦᱟᱸᱜ ᱥᱚᱢᱚᱭ ᱚᱱᱠᱟ ᱦᱚᱸ ᱵᱟᱹᱞᱤᱧ ᱧᱟᱢᱟ, ᱮᱱᱠᱷᱟᱱ ᱦᱮᱡ ᱦᱚᱸ ᱯᱟᱞᱮᱱ ᱫᱤᱱ ᱦᱚᱸ ᱵᱟᱝ ᱥᱚᱢᱚᱭᱟ ᱛᱚ, ᱚᱱᱟ ᱠᱷᱟᱹᱛᱤᱨ ᱛᱮᱞᱤᱧ ᱢᱮᱱᱮᱫᱼᱟ᱾ ᱟᱫᱚ ᱛᱮᱦᱮᱧ ᱦᱟᱸᱜ ᱟᱵᱚ ᱱᱚᱰᱮ ᱱᱚᱣᱟ ᱢᱟ ᱦᱚᱭᱛᱳ ᱥᱩᱨ ᱥᱩᱯᱩᱨ ᱡᱚᱛᱚ ᱦᱮᱡ ᱠᱟᱱᱟ, ᱚᱱᱠᱟ ᱢᱟ ᱵᱟᱹᱞᱤᱧ ᱴᱷᱟᱹᱣᱠᱟᱹᱭᱮᱫ ᱠᱚᱣᱟ᱾ ᱟᱫᱚ ᱛᱮᱦᱮᱧ ᱱᱚᱰᱮ ᱱᱟᱦᱟᱜ ᱟᱵᱚ ᱦᱚᱸ ᱟᱹᱞᱤᱧ ᱜᱚᱲᱚ ᱞᱮᱠᱟ ᱛᱮᱦᱚᱸ ᱠᱚ ᱦᱮᱡ ᱟᱠᱟᱱ ᱛᱟᱵᱚᱱ, ᱱᱩᱠᱩ ᱦᱚᱸ ᱡᱟᱦᱟᱸ ᱵᱟᱵᱟ ᱠᱚ ᱟᱨ ᱟᱭᱳ ᱠᱚ ᱠᱤᱪᱷᱩ ᱜᱟᱱ ᱱᱚᱣᱟ ᱟᱹᱛᱩ ᱴᱚᱞᱟ ᱨᱮᱱ ᱢᱟ ᱥᱟᱱᱟᱢ ᱠᱚᱜᱮ ᱱᱟᱦᱟᱜ, ᱟᱨ ᱥᱟᱶᱛᱮ ᱟᱨᱦᱚᱸ ᱟᱵᱚ ᱠᱚ ᱧᱮᱞ ᱥᱟᱸᱜᱮ ᱜᱚᱲᱚ ᱥᱮ ᱫᱩᱲᱩᱵ ᱜᱚᱲᱚ ᱞᱮᱠᱟ ᱛᱮᱦᱚᱸ ᱢᱮᱱᱟᱜ ᱠᱚᱣᱟ ᱱᱩᱠᱩ ᱯᱟᱱᱤᱡᱤᱭᱟᱹ ᱠᱷᱚᱱ ᱡᱟᱦᱟᱸ ᱱᱩᱠᱩ ᱵᱟᱵᱟ ᱠᱚᱠᱚ ᱦᱮᱡ ᱟᱠᱟᱱᱟ, ᱱᱩᱠᱩ ᱱᱟᱭᱠᱮ ᱵᱟᱵᱟ ᱦᱚᱸ ᱦᱮᱡ ᱟᱠᱟᱱ ᱛᱟᱵᱚᱱᱟ ᱟᱨ ᱟᱭᱳ ᱦᱚᱲ ᱠᱚᱦᱚᱸ ᱠᱟᱹᱴᱤᱡ ᱠᱚ ᱦᱮᱡ ᱟᱠᱟᱱᱟ᱾ ᱮᱱᱠᱷᱟᱱ ᱥᱟᱱᱟᱢ ᱠᱚᱜᱮ ᱟᱵᱚ ᱜᱚᱲᱚ ᱜᱚᱯᱚᱲᱚ ᱠᱟᱛᱮ ᱱᱟᱜ ᱱᱚᱣᱟ ᱨᱮᱱᱟᱜ ᱠᱟᱹᱢᱤ ᱵᱚᱱ ᱥᱟᱹᱜᱩᱱ ᱠᱟᱜᱼᱟ᱾ ᱢᱟᱱᱮ ᱛᱤᱱᱟᱹᱜ ᱡᱩᱜᱽ ᱞᱟᱦᱟ ᱨᱮ ᱪᱚᱝ ᱱᱚᱝᱠᱟ ᱜᱮ ᱢᱤᱫ ᱫᱷᱟᱹᱨᱛᱤ ᱯᱩᱨᱤ ᱛᱟᱦᱮᱸ ᱠᱟᱱᱟ᱾ ᱟᱨ ᱚᱱᱟ ᱫᱷᱟᱹᱨᱛᱤ ᱯᱩᱨᱤ ᱫᱚ ᱩᱱ ᱡᱚᱠᱷᱚᱱ ᱱᱤᱛ ᱟᱵᱚ ᱡᱟᱦᱟᱸ ᱢᱮᱱᱟᱜ ᱵᱚᱱ ᱞᱮᱠᱟᱱ ᱢᱟᱹᱱᱢᱤ ᱠᱚᱫᱚ ᱵᱟᱠᱚ ᱛᱟᱦᱮᱸ ᱠᱟᱱᱟ᱾ ᱩᱱ ᱡᱚᱠᱷᱚᱱ ᱠᱚ ᱛᱟᱦᱮᱸ ᱠᱟᱱ ᱜᱮᱭᱟ ᱚᱱᱠᱟᱱ ᱢᱟᱹᱱᱢᱤ, ᱩᱱᱠᱩ ᱫᱚ ᱡᱮᱢᱚᱱ ᱵᱚᱸᱜᱟ ᱦᱚᱸ ᱵᱚᱸᱜᱟ ᱟᱨ ᱢᱟᱹᱱᱢᱤ ᱦᱚᱸ ᱢᱟᱹᱱᱢᱤ, ᱢᱟᱱᱮ ᱩᱱᱠᱩ ᱫᱚ ᱚᱱᱟ ᱵᱚᱸᱜᱟ ᱥᱚᱢᱟᱱ ᱠᱚ ᱠᱟᱱ ᱜᱮᱭᱟ ᱠᱚ᱾ ᱟᱫᱚ ᱩᱱᱠᱩᱣᱟᱜ ᱚᱱᱠᱟᱱ ᱫᱟᱲᱮ ᱛᱟᱦᱮᱸ ᱠᱟᱱᱟ ᱡᱮ ᱵᱚᱸᱜᱟ ᱥᱚᱢᱟᱱ ᱫᱟᱲᱮ ᱛᱟᱦᱮᱸ ᱠᱟᱱ ᱠᱷᱟᱹᱛᱤᱨ ᱱᱤᱛᱚᱜ ᱦᱚᱲ ᱫᱚᱵᱚᱱ ᱢᱮᱱᱟ ᱚᱱᱠᱟᱱ ᱚᱠᱛᱚ ᱨᱮ ᱩᱱᱠᱩ ᱢᱟᱹᱱᱢᱤ ᱫᱚ ᱫᱮᱵᱽᱜᱩᱱ ᱵᱚᱱ ᱢᱮᱛᱟ ᱠᱚᱣᱟ᱾ ᱪᱮᱫᱟᱜ ᱩᱱᱠᱩᱣᱟᱜ ᱫᱚ ᱫᱮᱵᱽ ᱢᱟᱱᱮ ᱩᱱᱠᱩᱣᱟᱜ ᱫᱮᱵᱽ ᱥᱚᱠᱛᱤ, ᱫᱮᱵᱽ ᱵᱚᱸᱜᱟ ᱵᱩᱨᱩ ᱢᱤᱫᱴᱤᱡ ᱜᱩᱱ ᱫᱟᱲᱮ ᱛᱟᱦᱮᱸ ᱠᱟᱱᱟ ᱩᱱᱠᱩ ᱴᱷᱮᱡ᱾ ᱟᱨ ᱩᱱᱠᱩᱣᱟᱜ ᱡᱚᱱᱚᱢ ᱫᱚ ᱵᱟᱵᱚᱱ ᱞᱟᱹᱭ ᱫᱟᱲᱮᱭᱟᱜᱼᱟ ᱱᱟᱦᱟᱜ ᱟᱵᱚ ᱫᱚ, ᱩᱱᱟᱹᱜ ᱫᱤᱱ ᱨᱮᱭᱟᱜ ᱠᱟᱛᱷᱟ ᱠᱟᱱᱟ᱾ ᱟᱫᱚ ᱡᱟᱠ, ᱩᱱ ᱡᱚᱠᱷᱚᱱ ᱦᱚᱸ ᱱᱚᱝᱠᱟᱱ ᱢᱟᱹᱱᱢᱤ ᱠᱚ ᱛᱟᱦᱮᱸ ᱠᱟᱱ ᱜᱮᱭᱟ ᱢᱮᱱᱛᱮ ᱠᱤᱪᱷᱩ ᱟᱵᱚᱣᱟᱜ ᱠᱟᱹᱦᱱᱤ ᱜᱚᱞᱯᱚ ᱦᱤᱥᱟᱹᱵ ᱛᱮᱵᱚᱱ ᱵᱟᱲᱟᱭ ᱧᱟᱢ ᱫᱟᱲᱮᱭᱟᱜ ᱠᱟᱱᱟ ᱢᱟᱱᱮ᱾ ᱟᱫᱚ ᱚᱱᱟ ᱢᱟ ᱦᱟᱸᱜ ᱵᱤᱨ ᱵᱩᱨᱩ ᱛᱟᱞᱟ ᱨᱮᱠᱚ ᱛᱟᱦᱮᱸ ᱠᱟᱱᱟ᱾ ᱟᱫᱚ ᱡᱟᱦᱟᱸ ᱵᱤᱨ ᱵᱩᱨᱩ ᱨᱮᱠᱚ ᱛᱟᱦᱮᱸ ᱠᱟᱱᱟ ᱥᱮᱠᱚ ᱡᱚᱱᱚᱢ ᱦᱟᱨᱟ ᱞᱮᱱ ᱫᱚ, ᱚᱱᱟ ᱵᱤᱨ ᱵᱩᱨᱩ ᱫᱚ ᱧᱩᱛᱩᱢ ᱫᱚ ᱛᱟᱦᱮᱸ ᱠᱟᱱᱟ ᱥᱤᱸᱫᱩᱨ ᱵᱩᱨᱩ᱾ ᱟᱫᱚ ᱚᱱᱟ ᱥᱤᱸᱫᱩᱨ ᱵᱩᱨᱩ ᱨᱮᱜᱮ ᱩᱱᱠᱩ ᱥᱟᱱᱟᱢ ᱚᱱᱠᱟᱱ ᱡᱟᱦᱟᱸ ᱠᱚ ᱫᱮᱵᱽ ᱜᱩᱱ ᱵᱚᱱ ᱢᱮᱱᱮᱫ ᱫᱚ, ᱩᱱᱠᱩ ᱫᱚ ᱚᱸᱰᱮ ᱠᱚ ᱡᱚᱱᱚᱢ ᱦᱟᱨᱟ ᱞᱮᱱ ᱛᱟᱦᱮᱸᱫ᱾ ᱮᱱᱠᱷᱟᱱ ᱢᱟ ᱵᱤᱨ ᱵᱩᱨᱩ ᱨᱮ ᱠᱚ ᱡᱚᱢᱟ ᱩᱱᱠᱩ ᱢᱟ᱾ ᱟᱫᱚ ᱵᱤᱨ ᱵᱩᱨᱩ ᱪᱮᱫ ᱠᱚ ᱧᱟᱢᱟ? ᱯᱷᱚᱞ ᱯᱟᱠᱚᱲ ᱠᱚᱠᱚ ᱧᱟᱢᱟ, ᱟᱲᱟᱜ ᱥᱟᱠᱟᱢ ᱠᱚᱠᱚ ᱧᱟᱢᱟ, ᱚᱱᱠᱟᱱᱟᱜ ᱠᱚ ᱡᱚᱢᱟ᱾ ᱮᱱᱠᱷᱟᱱ ᱩᱱᱠᱩ ᱡᱚᱢ ᱚᱠᱛᱚ ᱡᱟᱦᱟᱸ ᱚᱱᱟ ᱵᱩᱨᱩ ᱵᱤᱨ ᱫᱚ ᱚᱱᱠᱟᱱ ᱵᱩᱨᱩ ᱵᱤᱨ ᱠᱟᱱ ᱛᱟᱦᱮᱸᱫᱼᱟ, ᱢᱟᱱᱮ ᱟᱨᱟᱜ ᱜᱮᱭᱟ, ᱢᱟᱱᱮ ᱥᱤᱸᱫᱩᱨ ᱞᱮᱠᱟᱱ ᱵᱩᱨᱩ ᱠᱟᱱᱟ᱾ ᱚᱱᱮ ᱦᱟᱸᱜ ᱵᱚᱱ ᱢᱮᱱ ᱫᱚ ᱥᱤᱸᱫᱩᱨ ᱵᱩᱨᱩ ᱠᱟᱱᱟ᱾ ᱚᱱᱟ ᱫᱚ ᱟᱨᱟᱜ ᱜᱮᱭᱟ ᱵᱩᱨᱩ, ᱢᱟᱱᱮ ᱚᱛ ᱦᱟᱥᱟ ᱦᱚᱸ, ᱫᱷᱤᱨᱤ ᱦᱚᱸ, ᱫᱟᱨᱮ ᱦᱚᱸ, ᱡᱚᱛᱚ ᱫᱟᱨᱮ ᱱᱟᱹᱲᱤ ᱠᱚᱦᱚᱸ ᱟᱨᱟᱜ ᱜᱮᱭᱟ᱾ ᱮᱱᱠᱷᱟᱱ ᱚᱱᱠᱟᱱ ᱫᱟᱨᱮ ᱱᱟᱹᱲᱤ ᱚᱱᱟ ᱵᱩᱨᱩ ᱨᱮ ᱛᱟᱦᱮᱸ ᱠᱟᱱᱟ, ᱚᱱᱟ ᱥᱤᱸᱫᱩᱨ ᱵᱩᱨᱩ ᱨᱮ ᱮᱠᱫᱚᱢ ᱟᱨᱟᱜ ᱜᱮ ᱥᱟᱱᱟᱢ ᱡᱤᱱᱤᱥ ᱜᱮ ᱧᱮᱞᱚᱜ ᱡᱚᱛᱚᱣᱟᱜ ᱜᱮ ᱚᱱᱠᱟᱱᱟᱜ ᱜᱮ ᱛᱟᱦᱮᱸ ᱠᱚᱜᱼᱟ᱾ ᱟᱫᱚ ᱚᱱᱟ ᱵᱩᱨᱩ ᱫᱚ ᱫᱟᱨᱮ ᱠᱚᱫᱚ ᱚᱱᱠᱟ ᱛᱟᱦᱮᱸ ᱠᱟᱱᱟ, ᱢᱤᱫᱴᱟᱝ ᱢᱟᱱᱮ ᱢᱤᱫ ᱯᱟᱦᱴᱟ, ᱡᱟᱦᱟᱸ ᱯᱟᱦᱴᱟ ᱠᱚ ᱧᱮᱞᱟ, ᱢᱤᱫ ᱫᱷᱟᱨᱮ ᱫᱚ ᱮᱠᱷᱮᱱ ᱥᱟᱨᱡᱚᱢ ᱫᱟᱨᱮ ᱠᱷᱟᱱ, ᱢᱤᱫ ᱫᱷᱟᱨᱮ ᱫᱚ ᱮᱠᱷᱮᱱ ᱛᱤᱨᱤᱞ ᱫᱟᱨᱮ, ᱟᱨ ᱢᱤᱫᱴᱟᱝ ᱰᱩᱝᱨᱤ ᱫᱚ ᱚᱱᱠᱟ ᱢᱤᱫᱴᱟᱝ ᱵᱩᱨᱩ ᱫᱚ ᱮᱠᱷᱮᱱ ᱢᱟᱛᱠᱚᱢ ᱫᱟᱨᱮ, ᱢᱤᱫᱴᱟᱝ ᱫᱚ ᱮᱠᱷᱮᱱ ᱛᱤᱨᱤᱞ ᱫᱟᱨᱮ, ᱢᱤᱫᱴᱟᱝ ᱵᱩᱨᱩ ᱫᱚ ᱮᱠᱷᱮᱱ ᱛᱟᱨᱚᱵ ᱫᱟᱨᱮ, ᱚᱠᱟ ᱫᱚ ᱮᱠᱷᱮᱱ ᱢᱮᱨᱞᱮᱡ ᱫᱟᱨᱮ, ᱚᱱᱠᱟ ᱚᱱᱟ ᱵᱩᱨᱩ ᱵᱤᱨ ᱫᱚ ᱚᱠᱟ ᱫᱚ ᱮᱠᱷᱮᱱ ᱢᱮᱨᱟᱞ ᱫᱟᱨᱮ᱾ ᱢᱟᱱᱮ ᱚᱱᱟ ᱵᱩᱨᱩ ᱫᱚ ᱚᱱᱠᱟ ᱛᱷᱚᱠ ᱛᱷᱚᱠ ᱫᱟᱨᱮ ᱛᱟᱦᱮᱸ ᱠᱟᱱᱟ᱾ ᱱᱮᱛᱟᱨ ᱦᱚᱸ ᱢᱤᱢᱤᱫᱴᱟᱝ ᱚᱱᱠᱟᱱ ᱵᱩᱨᱩ ᱠᱚᱨᱮ ᱦᱟᱸᱜ ᱵᱳᱫᱷᱚᱭ ᱵᱚᱱ ᱡᱟᱦᱟᱸᱭ ᱵᱚ ᱵᱟᱲᱟᱭ ᱧᱟᱢ ᱠᱟᱜ ᱜᱮᱭᱟ, ᱚᱱᱠᱟᱱ ᱫᱟᱨᱮ ᱢᱮᱱᱟᱜᱼᱟ ᱥᱮ, ᱚᱱᱟ ᱵᱩᱨᱩ ᱫᱚ ᱢᱤᱫᱴᱟᱝ ᱚᱱᱠᱟᱱ ᱫᱟᱨᱮ ᱜᱮ ᱛᱟᱦᱮᱱᱟ, ᱥᱟᱨᱡᱚᱢ ᱠᱷᱟᱱ ᱮᱠᱮᱱ ᱥᱟᱨᱡᱚᱢ ᱜᱮ᱾ ᱟᱨ ᱚᱠᱟ ᱢᱟᱨᱟᱝ ᱢᱟᱨᱟᱝ ᱚᱱᱠᱟ ᱵᱩᱨᱩ ᱢᱮᱱᱟᱜᱼᱟ, ᱚᱸᱰᱮ ᱪᱟᱞᱟᱜ ᱢᱮ, ᱢᱤᱫᱴᱟᱝ ᱦᱚᱸ ᱥᱟᱨᱡᱚᱢ ᱵᱟᱢ ᱧᱟᱢᱟ, ᱮᱴᱟᱜ ᱫᱟᱨᱮ ᱜᱮ ᱢᱮᱱᱟᱜᱼᱟ᱾ ᱵᱤᱨ ᱨᱮ ᱢᱟᱫ ᱠᱚ ᱢᱮᱱᱟᱜᱼᱟ, ᱢᱤᱫᱴᱟᱝ ᱵᱩᱨᱩ ᱨᱮ ᱧᱮᱞ ᱠᱮᱜᱼᱟ, ᱪᱮᱫ ᱦᱚᱸ ᱵᱟᱢ ᱧᱟᱢᱟ, ᱠᱟᱴ ᱫᱚ ᱮᱠᱷᱮᱱ ᱢᱟᱫ ᱥᱩᱢᱩᱝ ᱜᱮ᱾ ᱢᱟᱱᱮ ᱚᱱᱠᱟ ᱱᱮᱛᱟᱨ ᱦᱚᱸ ᱚᱱᱠᱟᱱᱟᱜ ᱢᱤᱫᱴᱟᱝ ᱡᱟᱭᱜᱟ ᱢᱮᱱᱟᱜ ᱜᱮᱭᱟ᱾ ᱢᱟᱱᱮ ᱟᱫᱚ ᱚᱱᱠᱟᱱ ᱚᱠᱛᱚ ᱩᱱ ᱡᱚᱠᱷᱚᱱ ᱩᱱᱠᱩ ᱵᱚᱸᱜᱟ ᱵᱩᱨᱩ ᱠᱚᱫᱚ ᱚᱱᱠᱟᱱᱟᱜ ᱠᱚᱨᱮ ᱠᱚ ᱡᱚᱱᱚᱢ ᱞᱮᱱᱟ᱾ ᱟᱫᱚ ᱚᱱᱟ ᱵᱤᱨ ᱵᱩᱨᱩ ᱩᱱᱠᱩ ᱫᱚᱠᱚ ᱥᱮᱸᱫᱽᱨᱟ ᱠᱟᱨᱠᱟ ᱡᱚᱝᱟ ᱠᱚ, ᱡᱚᱢᱟᱠᱚ, ᱟᱠᱚᱣᱟᱜ ᱡᱚᱢᱟᱜ ᱠᱚ ᱯᱟᱸᱡᱟ ᱡᱚᱝᱟ ᱠᱚ ᱟᱨ ᱚᱱᱠᱟ ᱡᱚᱢ ᱠᱟᱛᱮ ᱠᱚ ᱟᱹᱥᱩᱞᱚᱜ ᱠᱟᱱᱟ᱾ ᱮᱱᱠᱷᱟᱱ ᱩᱱᱠᱩ ᱢᱟ ᱫᱤᱱᱟᱹᱢ ᱚᱱᱟ ᱦᱟᱸᱰᱮ ᱱᱟᱰᱮ ᱠᱚ ᱯᱟᱸᱡᱟᱭᱮᱫᱼᱟ ᱛᱚ ᱡᱚᱢᱟᱜ, ᱚᱠᱟ ᱥᱮᱱ ᱚᱠᱟ ᱚᱠᱛᱚ ᱪᱮᱫ ᱠᱚ ᱧᱟᱢᱚᱜ ᱠᱟᱱᱟ, ᱚᱱᱠᱟᱱ ᱚᱠᱛᱚ ᱚᱱᱛᱮ ᱠᱚ ᱪᱟᱞᱟᱜ ᱛᱮ ᱴᱷᱤᱠ ᱚᱱᱟ ᱡᱟᱦᱟᱸ ᱡᱟᱭᱜᱟ ᱥᱮᱫ ᱫᱚ ᱩᱱ ᱡᱚᱠᱷᱚᱱ ᱚᱱᱛᱮᱱᱟᱜ ᱠᱚ ᱡᱚᱢᱟ᱾ ᱚᱱᱛᱮᱱᱟᱜ ᱠᱚ ᱪᱟᱵᱟ ᱞᱮᱠᱷᱟᱱ ᱫᱚ ᱟᱨᱦᱚᱸ ᱚᱠᱟ ᱥᱮᱫ ᱧᱟᱢᱚᱜ ᱠᱟᱱᱟ ᱡᱚᱢᱟᱜ ᱠᱚ ᱧᱮᱞᱟ, ᱩᱱᱠᱩ ᱠᱚ ᱪᱤᱭᱟᱹ ᱠᱟᱜᱼᱟ, ᱮᱱᱠᱷᱟᱱ ᱚᱱᱟ ᱡᱟᱭᱜᱟ ᱥᱮᱫ ᱪᱟᱞᱟᱣ ᱠᱟᱛᱮ ᱟᱨᱦᱚᱸ ᱚᱱᱛᱮᱱᱟᱜ ᱠᱚ ᱡᱚᱢᱟ᱾ ᱟᱫᱚ ᱢᱤᱫ ᱫᱤᱱ ᱫᱚ ᱩᱱᱠᱩ ᱫᱚ ᱚᱱᱟ ᱥᱤᱸᱫᱩᱨ ᱵᱩᱨᱩ ᱫᱚ ᱪᱟᱞᱟᱣ ᱟᱠᱟᱱ ᱛᱮ ᱚᱱᱟ ᱢᱮᱨᱟᱞ ᱵᱩᱨᱩ ᱥᱮᱱ ᱠᱚ ᱪᱟᱞᱟᱣ ᱟᱠᱟᱱᱟ᱾ ᱚᱱᱟ ᱢᱮᱨᱟᱞ ᱵᱩᱨᱩ ᱠᱚ ᱪᱟᱞᱟᱣ ᱮᱱᱠᱷᱟᱱ ᱚᱱᱟ ᱢᱮᱨᱟᱞ ᱵᱩᱨᱩ ᱨᱮᱫᱚ ᱟᱫᱚ ᱛᱤᱱᱟᱹᱜ ᱜᱷᱟᱹᱲᱤᱡ ᱪᱚ ᱢᱮᱨᱟᱞ ᱠᱚ ᱡᱚᱢ ᱵᱟᱲᱟ ᱠᱮᱫᱼᱟ, ᱢᱮᱨᱟᱞ ᱢᱟ ᱟᱹᱰᱤ ᱠᱟᱥᱟ ᱛᱚ᱾ ᱚᱱᱟ ᱠᱟᱥᱟ ᱡᱚᱢ ᱠᱷᱟᱱ ᱫᱚᱢᱮ ᱫᱟᱜ ᱛᱮᱛᱟᱝ ᱠᱮᱫ ᱠᱚᱣᱟ ᱩᱱᱠᱩ ᱫᱚ᱾ ᱟᱨ ᱫᱚᱢᱮ ᱫᱟᱜ ᱛᱮᱛᱟᱝ ᱠᱚ ᱠᱷᱟᱱ ᱠᱚ ᱢᱮᱱᱟ, ᱜᱟᱛᱮ, ᱢᱟᱱᱮ ᱛᱮᱛᱟᱝ ᱫᱚᱠᱚ ᱵᱩᱡᱷᱟᱹᱣ, ᱢᱮᱱᱠᱷᱟᱱ ᱞᱟᱹᱯᱟᱹᱭ ᱫᱚ ᱱᱟᱦᱟᱜ ᱩᱱᱠᱩ ᱫᱚ ᱵᱟᱠᱚ ᱞᱟᱹᱯᱟᱹᱭ ᱠᱟᱱᱟ᱾ ᱟᱯᱟᱱ ᱟᱹᱯᱤᱱ ᱜᱮᱠᱚ ᱩᱭᱦᱟᱹᱨ ᱡᱚᱝ ᱠᱟᱱᱟ ᱡᱮ ᱟᱹᱰᱤ ᱜᱟᱛᱮ ᱛᱮᱛᱟᱝ ᱠᱚᱥᱴᱚ ᱵᱩᱡᱷᱟᱹᱜ ᱠᱟᱱᱟ, ᱞᱟᱸᱜᱟ ᱪᱟᱵᱟᱭᱮᱱᱟ ᱵᱚᱱ ᱢᱮᱱᱟ ᱠᱚ᱾ ᱟᱫᱚ ᱩᱱ ᱡᱚᱠᱷᱚᱱ ᱠᱚ ᱛᱮᱛᱟᱝ ᱛᱮᱠᱚ ᱞᱟᱸᱜᱟ ᱪᱟᱵᱟᱜ ᱠᱟᱱ ᱠᱷᱟᱱ ᱠᱚ ᱢᱮᱱᱮᱫᱼᱟ, ᱤᱭᱟᱹ ᱢᱤᱫᱴᱮᱱ ᱢᱮᱱᱮᱫ ᱛᱟᱠᱚᱣᱟ, ᱢᱟᱱᱮ, "ᱤᱧ ᱢᱟ ᱫᱚᱢᱮ ᱫᱟᱜ ᱛᱮᱛᱟᱝ ᱤᱧ ᱠᱟᱱ ᱜᱮᱭᱟ", ᱢᱮᱱᱟ᱾ ᱚᱠᱟ ᱥᱮᱫ ᱨᱮ ᱫᱟᱜ ᱧᱟᱢᱚᱜ ᱠᱷᱟᱱ ᱦᱩᱱᱟᱹᱝ, ᱢᱟᱱᱮ, ᱫᱟᱜ ᱵᱚᱱ ᱠᱟᱹᱴᱤᱡ ᱵᱚᱱ ᱧᱩ ᱠᱮᱭᱟ ᱦᱩᱱᱟᱹᱝ᱾ ᱟᱫᱚ ᱤᱱᱟᱹ ᱩᱱᱤ ᱢᱤᱫᱴᱟᱝ ᱡᱚᱠᱷᱚᱱ ᱛᱮᱛᱟᱝ ᱠᱟᱛᱷᱟᱭ ᱞᱟᱹᱭᱮᱫ ᱠᱷᱟᱱ, ᱮᱱᱠᱷᱟᱱ ᱡᱚᱛᱚ ᱩᱱᱠᱩ ᱟᱨᱦᱚᱸ ᱩᱱᱠᱩ ᱫᱮᱵᱽᱜᱩᱱ ᱠᱚᱦᱚᱸ ᱠᱚ ᱜᱟᱯᱟᱞᱢᱟᱨᱟᱜ ᱠᱟᱱᱟ, "ᱮᱭᱟ, ᱤᱧ ᱦᱚᱸ ᱮᱱᱟᱝ ᱠᱷᱚᱱ ᱜᱮ ᱛᱮᱛᱟᱝ ᱤᱧ ᱠᱟᱱ ᱛᱟᱦᱮᱱᱟ, ᱢᱮᱱᱠᱷᱟᱱ ᱞᱟᱹᱭ ᱜᱮ ᱵᱟᱹᱧ ᱞᱟᱹᱭᱮᱜᱼᱟ, ᱢᱟᱱᱮ, ᱵᱟᱠᱷᱟᱱ ᱤᱧ ᱦᱚᱸ ᱫᱚᱢᱮ ᱛᱮᱛᱟᱝ᱾" ᱮᱱᱠᱷᱟᱱ ᱡᱚᱛᱚ ᱠᱚ ᱞᱟᱹᱯᱟᱹᱭ ᱢᱤᱫ ᱮᱱᱟ ᱡᱮ, "ᱵᱟᱝᱟ, ᱦᱮᱸ, ᱛᱟᱦᱚᱞᱮ ᱠᱚ ᱵᱟᱲᱟᱭ ᱠᱮᱜᱼᱟ, ᱮᱸᱜᱟᱛᱮ ᱡᱚᱛᱚ ᱜᱮ ᱛᱮᱛᱟᱝ ᱮᱫ ᱵᱚᱱᱟ", ᱢᱟᱱᱮ᱾ ᱡᱚᱛᱚ ᱛᱮᱛᱟᱝ ᱠᱷᱟᱱ ᱠᱚ ᱤᱭᱟᱹᱜ ᱠᱟᱱᱟ, ᱤᱭᱟᱹ, ᱪᱚᱞᱚ, ᱡᱚᱛᱚ ᱛᱮᱛᱟᱝ ᱚᱠᱟ ᱥᱮᱫ ᱵᱚᱱ ᱯᱟᱸᱡᱟᱭᱟ? ᱟᱫᱚ ᱚᱱᱟ ᱵᱩᱨᱩ ᱵᱤᱨ ᱠᱚᱨᱮ ᱫᱚ ᱟᱫᱚ ᱵᱟᱲᱜᱮ ᱠᱚ ᱫᱟᱬᱟ ᱟᱹᱪᱩᱨ ᱠᱮᱜᱼᱟ, ᱢᱟᱱᱮ ᱦᱟᱸᱜ ᱩᱱᱠᱩ ᱫᱟᱜ ᱠᱚᱠᱚ ᱧᱮᱞᱮᱫᱼᱟ ᱯᱟᱪᱮ ᱚᱠᱟ ᱠᱚ ᱥᱮᱫ ᱨᱮᱱᱟᱜ ᱠᱷᱟᱱ ᱟᱠᱚ ᱠᱚ ᱪᱟᱞᱟᱜ ᱠᱟᱱᱟ᱾ ᱤᱱᱟᱹ ᱠᱷᱟᱱ ᱚᱱᱟ ᱛᱤᱱᱟᱹᱜ ᱢᱟᱨᱟᱝ ᱛᱮᱠᱚ ᱫᱟᱬᱟ ᱵᱟᱲᱟ ᱟᱹᱪᱩᱨ ᱠᱮᱜᱼᱟ, ᱫᱟᱜ ᱫᱚ ᱚᱱᱟ ᱠᱚᱨᱮ ᱫᱚ ᱚᱠᱟ ᱨᱮᱦᱚᱸ ᱵᱟᱠᱚ ᱧᱟᱢ ᱠᱮᱜᱼᱟ᱾ ᱢᱟᱱᱮ ᱡᱟᱦᱟᱸ ᱥᱮᱫ ᱱᱚᱝᱠᱟ ᱠᱚ ᱴᱷᱤᱠᱟᱹᱭᱮᱜᱼᱟ, ᱚᱱᱠᱟ ᱫᱟᱬᱟ ᱫᱟᱬᱟ ᱛᱮ ᱱᱚᱣᱟ ᱡᱟᱭᱜᱟ ᱥᱮᱫ ᱫᱚ ᱫᱟᱜ ᱧᱟᱢᱚᱜᱼᱟ, ᱚᱱᱟ ᱠᱚ ᱥᱮᱱ ᱠᱚ ᱥᱮᱱᱚᱜ ᱠᱟᱱ ᱨᱮᱦᱚᱸ ᱫᱟᱜ ᱫᱚ ᱮᱠᱫᱚᱢ ᱠᱟᱹᱡ ᱦᱚᱸ ᱵᱟᱠᱚ ᱧᱟᱢ ᱠᱮᱫᱟ᱾ ᱵᱟᱠᱚ ᱧᱟᱢ ᱞᱮᱠᱷᱟᱱ ᱚᱱᱟ ᱜᱮ ᱛᱤᱱᱟᱹᱜ ᱜᱷᱟᱹᱲᱤᱡ ᱠᱚ ᱯᱟᱸᱡᱟ ᱵᱟᱲᱟᱭᱟ, ᱚᱱᱟ ᱯᱟᱸᱡᱟ ᱥᱩᱢᱩᱝ ᱛᱮ ᱧᱟᱢ ᱫᱚ ᱱᱟᱦᱟᱜ ᱟᱹᱰᱤ ᱡᱳᱨ ᱵᱚ ᱢᱩᱥᱠᱤᱞᱚᱜᱼᱟ᱾ ᱟᱫᱚ ᱠᱚ ᱩᱭᱦᱟᱹᱨ ᱵᱟᱲᱟ ᱠᱮᱜᱼᱟ, ᱱᱚᱣᱟ ᱢᱮᱨᱟᱞ ᱫᱟᱨᱮ ᱪᱚᱴ ᱵᱚᱱ ᱫᱮᱡᱚᱜ ᱛᱮ, ᱚᱱᱟ ᱢᱮᱨᱟᱞ ᱡᱚ ᱛᱮᱜᱮ ᱱᱤᱭᱟᱹ ᱫᱚ ᱯᱩᱱ ᱠᱚᱬ ᱵᱚᱱ ᱪᱟᱯᱟᱫ ᱟᱹᱪᱩᱨᱟ᱾ ᱤᱱᱟᱹ ᱠᱷᱟᱱ ᱡᱟᱦᱟᱸ ᱨᱮ ᱫᱟᱜ ᱢᱮᱱᱟᱜ ᱠᱷᱟᱱ, ᱢᱮᱨᱟᱞ ᱡᱚ ᱫᱟᱜ ᱨᱮ ᱧᱩᱨ ᱞᱮᱱᱠᱷᱟᱱ ᱵᱚᱱ ᱵᱟᱲᱟᱭ ᱧᱟᱢ ᱜᱚᱫᱟ᱾ ᱟᱫᱚ ᱩᱱᱠᱩ ᱫᱚ ᱚᱱᱠᱟ ᱢᱮᱨᱟᱞ ᱫᱟᱨᱮ ᱠᱚ ᱫᱮᱡ ᱟᱠᱟᱱ ᱛᱮ, ᱟᱫᱚ ᱚᱱᱟ ᱢᱮᱨᱟᱞ ᱡᱚ ᱛᱮᱜᱮ ᱟᱫᱚ ᱢᱟᱱᱮ ᱜᱚᱴᱟ ᱠᱚ ᱪᱟᱯᱟᱫ ᱟᱹᱪᱩᱨᱮᱜᱼᱟ᱾ ᱟᱫᱚ ᱚᱠᱟ ᱥᱮᱫ ᱦᱚᱸ ᱫᱟᱜ ᱧᱩᱨᱩᱜ ᱞᱮᱠᱟ ᱢᱟ, ᱫᱟᱜ ᱨᱮ ᱧᱩᱨᱩᱜ ᱞᱮᱠᱟ ᱵᱟᱠᱚ ᱵᱩᱡᱷᱟᱹᱣ ᱧᱟᱢᱮᱜᱼᱟ ᱩᱱᱠᱩ ᱢᱟ᱾ ᱤᱱᱟᱹ ᱠᱷᱟᱱ ᱵᱟᱝ ᱠᱚ ᱵᱩᱡᱷᱟᱹᱣ ᱧᱟᱢᱮᱫ ᱠᱷᱟᱱ, ᱚᱱᱟ ᱠᱚᱛᱮ ᱛᱮ ᱪᱟᱯᱟᱫ ᱠᱚ ᱟᱛᱮᱱ ᱵᱟᱲᱟᱭᱟᱠᱚ, ᱩᱠᱩᱨ ᱜᱮᱭᱟ, ᱚᱠᱟᱨᱮ ᱧᱩᱨ ᱮᱱᱟ ᱵᱟᱲᱟᱭ ᱦᱚᱸ ᱵᱟᱝ ᱵᱟᱲᱟᱭᱚᱜ ᱠᱟᱱ ᱫᱚ ᱢᱮᱱᱟ ᱠᱚ᱾ ᱚᱱᱠᱟ ᱛᱮᱠᱚ ᱪᱟᱯᱟᱫ ᱵᱟᱲᱟ ᱠᱮᱫ ᱠᱷᱟᱱ, ᱟᱫᱚ ᱢᱤᱫ ᱯᱟᱦᱴᱟ ᱥᱮᱱ ᱠᱷᱚᱱ ᱫᱚ ᱪᱮᱬᱮ ᱠᱟᱹᱴᱤᱡ ᱠᱚ ᱩᱰᱟᱹᱣ ᱨᱟᱠᱟᱵ ᱮᱱᱟ᱾ ᱟᱫᱚ ᱪᱮᱬᱮ ᱦᱚᱸ ᱟᱵᱚ ᱵᱚᱱ ᱪᱤᱱᱦᱟᱹᱣ ᱠᱚᱜᱮᱭᱟ᱾ ᱠᱤᱪᱷᱩ ᱜᱟᱱ ᱪᱮᱬᱮ ᱫᱚ ᱫᱟᱜ ᱫᱷᱟᱨᱮ ᱠᱚᱨᱮᱱ ᱪᱮᱬᱮ ᱠᱟᱱᱟ ᱠᱚ, ᱠᱤᱪᱷᱩ ᱫᱚ ᱚᱱᱟ ᱵᱤᱨ ᱵᱩᱨᱩ ᱨᱮᱱ ᱪᱮᱬᱮ ᱠᱟᱱᱟ ᱠᱚ᱾ ᱮᱱᱠᱷᱟᱱ ᱩᱱᱠᱩ ᱫᱚ ᱴᱷᱤᱠ ᱱᱟᱜ ᱚᱱᱟ ᱫᱟᱜ ᱫᱷᱟᱨᱮ ᱠᱚᱨᱮᱱ ᱪᱮᱬᱮ ᱞᱮᱠᱟᱱ ᱠᱚ, ᱡᱮᱢᱚᱱ ᱟᱵᱚ ᱡᱮᱢᱚᱱ ᱠᱚ ᱠᱚᱸᱜ ᱪᱮᱬᱮ ᱞᱮᱠᱟᱱ ᱠᱚ, ᱚᱱᱠᱟᱱ ᱠᱚ ᱠᱚ ᱩᱰᱟᱹᱣ ᱮᱱᱟ ᱚᱱᱛᱮ ᱠᱷᱚᱱᱟᱜ᱾ ᱩᱰᱟᱹᱣ ᱮᱱ ᱠᱷᱟᱱ ᱠᱚ ᱢᱮᱱᱟ ᱠᱚ, ᱦᱚ, ᱱᱩᱜᱼᱩ ᱱᱩᱠᱩ ᱪᱮᱬᱮ ᱠᱚ ᱩᱰᱟᱹᱣ ᱨᱟᱠᱟᱵ ᱮᱱᱟ ᱚᱱᱛᱮ ᱠᱷᱚᱱᱟᱜ, ᱛᱟᱦᱚᱞᱮ ᱴᱷᱤᱠ ᱱᱟᱜ ᱚᱱᱟ ᱢᱚᱦᱰᱟ ᱫᱚ ᱫᱟᱜ ᱢᱮᱱᱟᱜᱼᱟ, ᱫᱮᱞᱟ ᱵᱚᱱ ᱮᱱᱠᱷᱟᱱ ᱚᱱᱛᱮ ᱜᱮᱵᱚᱱ ᱪᱟᱞᱟᱜᱼᱟ᱾ ᱮᱱᱠᱷᱟᱱ ᱚᱱᱟ ᱢᱚᱦᱰᱟ ᱡᱚᱠᱷᱚᱱ ᱠᱚ ᱥᱮᱱ ᱮᱱᱠᱷᱟᱱ, ᱩᱱᱠᱩ ᱥᱮᱱ ᱥᱮᱱ ᱛᱮ ᱟᱨ ᱠᱚ ᱪᱟᱞᱟᱣ ᱛᱮ ᱵᱟᱹᱲᱤᱡ ᱡᱷᱟᱹᱞ ᱠᱚ ᱪᱟᱞᱟᱣ ᱮᱱᱟ, ᱢᱮᱱᱠᱷᱟᱱ ᱫᱟᱜ ᱫᱚ ᱚᱸᱰᱮ ᱫᱚ ᱩᱱᱠᱩ ᱦᱚᱸ ᱵᱟᱝᱠᱚ ᱧᱟᱢ ᱞᱮᱫᱼᱟ᱾ ᱟᱫᱚ ᱚᱠᱟ ᱞᱮᱠᱟ ᱫᱚᱠᱚ ᱧᱮᱞᱮᱫᱼᱟ ᱛᱟᱭᱚᱢ ᱛᱮ, ᱚᱱᱟ ᱠᱚᱨᱮ ᱠᱚ ᱩᱭᱩᱝ ᱵᱟᱲᱟᱭᱮᱫᱼᱟ, ᱚᱱᱟ ᱫᱷᱤᱨᱤ, ᱢᱟᱨᱟᱝ ᱢᱟᱨᱟᱝ ᱫᱷᱤᱨᱤ ᱞᱟᱛᱟᱨ ᱠᱚᱨᱮ, ᱫᱷᱤᱨᱤ ᱯᱷᱮᱰᱟᱛ ᱠᱚᱨᱮ ᱚᱱᱠᱟᱱ ᱫᱷᱤᱨᱤ ᱤᱭᱟᱹ ᱥᱚᱸᱜᱷᱟ ᱠᱚᱢᱟ ᱠᱟᱹᱴᱤᱡ ᱤᱭᱟᱹ ᱧᱚᱜ ᱜᱮᱭᱟ ᱛᱚ, ᱫᱟᱜ ᱥᱚᱛ ᱞᱮᱠᱟ ᱧᱮᱞᱚᱜ ᱠᱟᱱᱟ᱾ ᱟᱫᱚ ᱠᱚ ᱩᱭᱩᱝ ᱵᱟᱲᱟᱭᱮᱫᱼᱟ ᱚᱱᱟ ᱠᱚᱨᱮ᱾ ᱢᱮᱱᱮᱫᱼᱟ ᱠᱚ, ᱭᱟ, ᱱᱚᱜᱼᱚ ᱱᱚᱣᱟ ᱠᱚᱨᱮ ᱫᱚ ᱪᱮᱫ ᱪᱚ ᱫᱟᱜ ᱛᱟᱦᱮᱸ ᱠᱟᱱᱟ ᱢᱟᱲᱟᱝ ᱫᱚ, ᱪᱮᱫ ᱪᱚ ᱚᱱᱠᱟ ᱧᱮᱞᱚᱜ ᱠᱟᱱᱟ, ᱚᱫᱟ ᱜᱮ, ᱜᱷᱟᱥ ᱠᱚᱦᱚᱸ ᱟᱹᱰᱤ ᱰᱷᱮᱨ ᱜᱮᱭᱟ᱾ ᱢᱮᱱᱮᱫᱼᱟ, ᱴᱷᱤᱠ ᱱᱚᱣᱟ ᱠᱚᱨᱮ ᱫᱚ ᱵᱳᱫᱷᱚᱭ ᱢᱟᱲᱟᱝ ᱛᱟᱦᱮᱸ ᱠᱟᱱᱟ ᱥᱮ ᱟᱸᱡᱮᱫ ᱮᱱᱟ᱾ ᱞᱮᱵᱮᱫ ᱵᱟᱲᱟᱭ ᱠᱷᱟᱱ ᱡᱟᱸᱜᱟ ᱠᱚᱦᱚᱸ ᱠᱟᱹᱴᱤᱡ ᱜᱟᱱ ᱚᱱᱟ ᱫᱟᱜ ᱥᱮᱯ ᱥᱮᱯ ᱞᱮᱵᱮᱫ ᱞᱮᱠᱟ ᱜᱮᱠᱚ ᱵᱩᱡᱷᱟᱹᱣ ᱧᱟᱢ ᱜᱚᱫ ᱠᱮᱫᱟ᱾ ᱮᱱᱠᱷᱟᱱ ᱞᱮᱵᱮᱫ ᱧᱟᱢ ᱠᱷᱟᱱ ᱢᱮᱱᱟ ᱠᱚ, ᱚᱦᱚ, ᱱᱚᱜᱼᱚ ᱱᱚᱣᱟ ᱠᱚᱨᱮ ᱫᱚ ᱵᱟᱹᱱᱩᱜ ᱨᱮᱦᱚᱸ ᱵᱳᱫᱷᱚᱭ ᱛᱟᱲᱟᱣ ᱧᱚᱜ ᱞᱮᱠᱷᱟᱱ ᱫᱚ ᱫᱟᱜ ᱧᱟᱢ ᱜᱚᱫᱚᱜᱼᱟ᱾ ᱮᱱᱠᱷᱟᱱ ᱟᱫᱚ ᱚᱱᱟ ᱚᱠᱛᱚ ᱨᱮ ᱩᱱᱠᱩ ᱦᱚᱸ, ᱩᱱᱠᱩ ᱫᱮᱵᱽᱜᱩᱱ ᱠᱚᱦᱚᱸ ᱱᱚᱝᱠᱟᱱᱟᱜ ᱜᱮ ᱛᱟᱦᱮᱸ ᱠᱟᱱ ᱠᱚ, ᱵᱟᱹᱨᱥᱤ ᱦᱚᱸ ᱛᱟᱠᱚ ᱛᱟᱦᱮᱸ ᱠᱟᱱ ᱛᱟᱠᱚᱣᱟ, ᱟᱜᱼᱥᱟᱨ ᱠᱚᱦᱚᱸ ᱛᱟᱦᱮᱸ ᱠᱟᱱ ᱛᱟᱠᱚᱣᱟ, ᱠᱟᱹᱯᱤ ᱠᱚᱦᱚᱸ ᱛᱟᱦᱮᱸ ᱠᱟᱱ ᱛᱟᱠᱚᱣᱟ, ᱚᱱᱠᱟᱱᱟᱜ ᱟᱠᱚᱣᱟᱜ ᱥᱟᱯᱟᱵ ᱫᱚ ᱩᱱ ᱡᱚᱠᱷᱚᱱ ᱟᱠᱚᱣᱟᱜ ᱛᱤᱨᱮ ᱛᱟᱦᱮᱸ ᱠᱟᱱ ᱜᱮᱭᱟ ᱩᱱᱠᱩ ᱦᱚᱸ᱾ ᱟᱫᱚ ᱮᱱᱠᱷᱟᱱ ᱩᱱᱠᱩ ᱚᱱᱟ ᱟᱜ ᱥᱩᱥᱟᱹ ᱠᱚᱛᱮ ᱵᱟᱹᱨᱥᱤ ᱦᱟᱛᱟᱣ ᱠᱟᱛᱮ ᱠᱟᱹᱴᱤᱡ ᱠᱚ ᱛᱟᱲᱟᱣ ᱵᱟᱲᱟ ᱠᱮᱫ ᱠᱷᱟᱱ ᱠᱚ ᱧᱮᱞᱮᱜᱼᱟ, ᱢᱟᱱᱮ ᱦᱟᱥᱟ ᱠᱚᱢᱟ ᱟᱹᱰᱤ ᱱᱟᱜ ᱚᱫᱟ ᱧᱚᱜ ᱜᱮ ᱧᱮᱞᱚᱜ ᱠᱟᱱᱟ ᱛᱚ᱾ ᱟᱫᱚ ᱫᱟᱜ ᱥᱩᱨ ᱨᱮ ᱦᱟᱥᱟ ᱢᱟ ᱪᱤᱱᱦᱟᱹᱜ ᱜᱮᱭᱟ, ᱭᱟ, ᱱᱚᱣᱟ ᱠᱚᱫᱚ ᱱᱚᱝᱠᱟ ᱧᱮᱞᱚᱜ ᱠᱟᱱᱟ, ᱵᱳᱫᱷᱚᱭ ᱠᱟᱹᱴᱤᱡ ᱵᱚᱱ ᱛᱟᱲᱟᱣ ᱞᱮᱠᱷᱟᱱ ᱫᱚ ᱫᱟᱜ ᱫᱚᱵᱚᱱ ᱧᱟᱢᱟ, ᱛᱤᱱᱟᱹᱜ ᱵᱚᱱ ᱯᱟᱸᱡᱟᱭᱟ, ᱱᱚᱰᱮ ᱛᱟᱲᱟᱣ ᱵᱚᱱ ᱪᱷᱩᱴᱟᱹᱜᱼᱟ ᱢᱮᱱᱟ ᱠᱚ᱾ ᱮᱱᱠᱷᱟᱱ ᱠᱚ ᱛᱟᱲᱟᱣ ᱵᱟᱲᱟ ᱠᱮᱜᱼᱟ᱾ ᱛᱟᱲᱟᱢ ᱵᱟᱲᱟᱭ ᱠᱷᱟᱱ ᱠᱚ ᱟᱥᱟᱭ ᱵᱩᱡᱷᱟᱹᱣ ᱠᱮᱫ ᱠᱷᱟᱱ ᱠᱟᱹᱴᱤᱡ ᱛᱟᱲᱟᱢ ᱟᱬᱜᱚ ᱤᱫᱤ ᱠᱮᱫᱼᱟ ᱠᱚ ᱜᱟᱹᱦᱤᱨ ᱫᱷᱟᱨᱟ ᱜᱮ᱾ ᱮᱱᱠᱷᱟᱱ ᱫᱟᱜ ᱢᱟ ᱛᱟᱲᱟᱢ ᱢᱟ ᱵᱟᱝ ᱠᱚ ᱧᱟᱢᱮᱫᱼᱟ, ᱧᱟᱢ ᱢᱟ, ᱟᱨ ᱠᱚ ᱧᱮᱞᱮᱫᱼᱟ, ᱵᱳᱫᱷᱚᱭ ᱟᱨ ᱠᱟᱹᱴᱤᱡ ᱜᱟᱱ ᱛᱟᱲᱟᱢ ᱞᱮᱠᱷᱟᱱ ᱫᱚ ᱥᱮᱴᱮᱨᱚᱜᱼᱟ ᱫᱟᱜ, ᱚᱱᱠᱟ ᱠᱚ ᱧᱮᱞᱮᱫᱼᱟ ᱢᱟᱱᱮ᱾ ᱮᱱᱠᱷᱟᱱ ᱩᱱᱠᱩ ᱫᱚ ᱚᱸᱰᱮ ᱛᱟᱲᱟᱢ ᱠᱚ ᱪᱷᱩᱴᱟᱹᱣ ᱟᱠᱟᱱ ᱜᱮᱭᱟ᱾ ᱟᱵᱚ ᱫᱚ ᱱᱚᱜᱼᱚᱭ ᱦᱟᱸᱜ ᱡᱮᱢᱚᱱ ᱠᱟᱹᱦᱱᱤ ᱠᱟᱛᱷᱟ ᱵᱚᱱ ᱞᱟᱹᱭ ᱞᱮᱠᱷᱟᱱ ᱫᱚ, ᱱᱚᱣᱟ ᱵᱟᱦᱟ ᱨᱮᱫᱚ ᱦᱟᱸᱜ ᱱᱚᱝᱠᱟᱭᱮᱱᱟ, ᱱᱚᱰᱮ ᱫᱚ ᱦᱟᱸᱜ ᱵᱚᱱ ᱠᱚᱢᱟ᱾ ᱡᱚᱢᱥᱤᱢ ᱵᱤᱱᱛᱤ ᱠᱷᱟᱱ ᱱᱚᱰᱮᱱᱟᱜ ᱫᱚ ᱛᱤᱱᱟᱹᱜ ᱛᱟᱞᱟ ᱠᱚ ᱛᱟᱲᱟᱢ ᱟᱬᱜᱚᱭᱟ, ᱩᱱᱟᱹᱜ ᱠᱟᱛᱷᱟ ᱥᱮᱨᱮᱧ ᱢᱮᱱᱟᱜᱼᱟ᱾ ᱮᱱᱠᱷᱟᱱ ᱚᱸᱰᱮ ᱫᱚ, ᱚᱸᱰᱮ ᱜᱮ 1 ᱜᱷᱚᱱᱴᱟ ᱠᱟᱛᱷᱟ ᱪᱟᱞᱟᱣ ᱜᱚᱫᱚᱜᱼᱟ᱾ ᱟᱫᱚ ᱢᱮᱱᱠᱷᱟᱱ ᱱᱩᱠᱩ ᱫᱚ ᱩᱱᱟᱹᱜ ᱡᱷᱟᱹᱞ ᱫᱚ ᱵᱟᱵᱚ ᱛᱟᱲᱟᱢ ᱦᱚᱪᱚ ᱠᱚᱣᱟ, ᱞᱟᱸᱜᱟ ᱪᱟᱵᱟᱜ ᱟᱠᱚ ᱵᱟᱠᱷᱟᱱ ᱟᱨᱦᱚᱸ᱾ ᱮᱠᱫᱚᱢ᱾ ᱟᱫᱚ ᱮᱱᱠᱷᱟᱱ ᱫᱚ ᱱᱩᱠᱩ ᱫᱚ ᱟᱫᱚ ᱚᱱᱠᱟ ᱛᱟᱲᱟᱣ ᱛᱟᱲᱟᱣ ᱛᱮᱠᱚ ᱧᱮᱞ ᱠᱮᱜᱼᱟ, ᱠᱤᱪᱷᱩ ᱡᱷᱟᱹᱞ ᱠᱚ ᱟᱥᱟ ᱠᱚ ᱵᱩᱡᱷᱟᱹᱣ ᱠᱮᱫ ᱠᱷᱟᱱ ᱛᱟᱲᱟᱣ ᱤᱫᱤ ᱠᱮᱜᱼᱟ ᱠᱚ᱾ ᱮᱱᱠᱷᱟᱱ ᱴᱷᱤᱠ ᱟᱥᱟ ᱠᱚ ᱵᱩᱡᱷᱟᱹᱣ ᱚᱠᱛᱚ ᱠᱷᱟᱱ ᱜᱮ ᱫᱷᱤᱨᱤ ᱠᱚ ᱧᱟᱢ ᱠᱮᱜᱼᱟ᱾ ᱟᱫᱚ ᱚᱱᱟ ᱟᱴᱮᱫ ᱫᱷᱤᱨᱤ ᱠᱚ ᱧᱟᱢ ᱠᱮᱫ ᱠᱷᱟᱱ ᱚᱱᱟ ᱫᱷᱤᱨᱤ ᱫᱚ ᱪᱮᱫ ᱛᱮ ᱵᱟᱠᱚ ᱥᱮᱴᱮᱡ ᱫᱟᱲᱮᱭᱟᱜᱼᱟ, ᱥᱮᱴᱮᱡ ᱜᱮ ᱢᱟᱱᱮ᱾ ᱵᱟᱝ ᱠᱚ ᱥᱮᱴᱮᱡ ᱫᱟᱲᱮᱭᱟᱜ ᱠᱟᱱ ᱠᱷᱟᱱ ᱚᱱᱟ ᱛᱟᱹᱭᱛᱤᱭᱟ ᱫᱟᱜ ᱢᱟ ᱥᱮᱴᱮᱨ ᱞᱮᱠᱟ ᱠᱚ ᱵᱩᱡᱷᱟᱹᱣ ᱞᱮᱜᱼᱟ, ᱢᱮᱱᱠᱷᱟᱱ ᱱᱚᱰᱮ ᱢᱤᱫᱴᱮᱱ ᱚᱱᱠᱟᱱ ᱫᱷᱤᱨᱤ ᱵᱚᱱ ᱧᱟᱢ ᱠᱮᱜᱼᱟ, ᱡᱟᱦᱟᱸ ᱚᱱᱟ ᱫᱷᱤᱨᱤ ᱯᱟᱨᱚᱢ ᱛᱚ ᱵᱚᱦᱩ ᱢᱩᱥᱠᱤᱞ ᱠᱟᱱᱟ ᱢᱮᱱᱟᱜ ᱠᱚ ᱱᱚᱰᱮ ᱢᱟ᱾ ᱵᱟᱝ ᱯᱟᱨᱚᱢᱚᱜ ᱠᱟᱱᱟ, ᱯᱟᱨᱚᱢ ᱜᱮ ᱱᱚᱰᱮ ᱠᱷᱚᱱᱟᱜ ᱢᱮᱱᱟᱜ ᱠᱚ᱾ ᱮᱱᱠᱷᱟᱱ ᱠᱚ ᱟᱛᱮᱱ ᱵᱟᱲᱟ ᱠᱮᱜᱼᱟ, ᱚᱱᱟ ᱫᱷᱤᱨᱤ ᱞᱟᱛᱟᱨ ᱨᱮ ᱥᱚᱵᱫᱚᱜ ᱠᱟᱱᱟ ᱫᱚᱢᱮ᱾ ᱢᱟᱱᱮ ᱪᱮᱫ ᱥᱟᱰᱮ ᱠᱟᱱᱟ, ᱴᱷᱤᱠ ᱫᱟᱜ ᱢᱮᱱᱟᱜᱼᱟ, ᱢᱮᱱᱟᱜ ᱠᱚ ᱚᱱᱟ ᱨᱮ᱾ ᱟᱫᱚ ᱚᱱᱟ ᱠᱚ ᱟᱭᱩᱢᱟᱹᱱ ᱠᱟᱛᱮ ᱠᱚ ᱵᱟᱲᱟᱭ ᱧᱟᱢ ᱠᱮᱜᱼᱟ ᱡᱮ ᱱᱚᱰᱮ ᱫᱚ ᱴᱷᱤᱠ ᱫᱟᱜ ᱢᱮᱱᱟᱜ ᱜᱮᱭᱟ ᱱᱚᱣᱟ ᱞᱟᱛᱟᱨ ᱨᱮᱫᱚ᱾ ᱢᱮᱱᱠᱷᱟᱱ ᱪᱮᱫ ᱞᱮᱠᱟ ᱵᱚᱱ ᱪᱷᱟᱲᱟᱣᱟ ᱚᱱᱟ ᱫᱷᱤᱨᱤ? ᱴᱟᱰᱮ ᱵᱟᱲᱟ ᱠᱮᱜᱼᱟ ᱮᱠᱞᱟ ᱛᱮ ᱩᱱᱠᱩ ᱚᱱᱟ, ᱢᱟᱱᱮ ᱴᱮᱠᱮᱥ ᱜᱮ ᱵᱟᱠᱚ ᱴᱮᱠᱮᱥ ᱫᱟᱲᱮᱭᱟᱜ ᱠᱟᱱᱟ᱾ ᱵᱟᱝ ᱠᱚ ᱫᱟᱲᱮᱭᱟᱜ ᱠᱟᱱ ᱠᱷᱟᱱ ᱫᱚ ᱩᱭᱦᱟᱹᱨ ᱵᱟᱲᱟ ᱠᱮᱜᱼᱟ ᱠᱚ, ᱛᱟᱦᱚᱞᱮ ᱠᱷᱟᱱ ᱮᱠ ᱠᱟᱡᱽ ᱢᱟ ᱮᱸᱜᱟᱛᱮ, ᱪᱚᱞᱚ ᱱᱚᱝᱠᱟ ᱵᱩᱫᱽᱫᱷᱤ ᱢᱟ, ᱢᱟᱨᱟᱝ ᱵᱩᱨᱩ ᱡᱟᱹᱱᱤᱡ ᱜᱚᱡᱮ ᱢᱩᱨᱛᱤ ᱦᱟᱹᱛᱤ ᱵᱚᱱ ᱟᱹᱜᱩᱭᱮᱭᱟ ᱟᱨ ᱵᱚᱱ ᱜᱚᱲᱚ ᱦᱚᱪᱚᱭᱮᱭᱟ᱾ ᱮᱱᱠᱷᱟᱱ ᱩᱱᱠᱩ ᱫᱚᱠᱚ ᱪᱟᱞᱟᱣᱮᱱ ᱛᱮ ᱢᱟᱨᱟᱝ ᱵᱩᱨᱩ ᱡᱟᱹᱱᱤᱡ ᱜᱚᱡᱮ ᱢᱩᱨᱛᱤ ᱦᱟᱹᱛᱤ ᱠᱚ ᱟᱹᱜᱩ ᱠᱮᱫᱮᱭᱟ᱾ ᱱᱚᱰᱮ ᱫᱚ ᱱᱟᱜ ᱟᱨᱚ ᱥᱮᱨᱮᱧ ᱛᱟᱦᱮᱸ ᱠᱚᱜ ᱩᱱᱠᱩ ᱡᱚᱢᱥᱤᱢ ᱨᱮᱫᱚ ᱩᱱᱤ ᱦᱟᱹᱛᱤ ᱯᱮᱨᱮᱡ ᱛᱮᱜᱮ ᱠᱚ ᱞᱟᱸᱜᱟ ᱪᱟᱵᱟᱜᱼᱟ ᱦᱩᱱᱟᱹᱝ᱾ ᱩᱱᱤ ᱥᱟᱡᱟᱣ ᱛᱮ ᱚᱱᱠᱟᱱ ᱚᱸᱰᱮ ᱫᱚ ᱦᱟᱸᱜ ᱠᱟᱛᱷᱟ ᱢᱟᱨᱟᱝᱚᱜᱼᱟ ᱢᱟᱱᱮ᱾ ᱟᱫᱚ ᱮᱱᱠᱷᱟᱱ ᱜᱮ ᱱᱩᱠᱩ ᱫᱚ ᱚᱸᱰᱮ ᱠᱚ ᱥᱮᱴᱮᱨ ᱠᱟᱱᱟ, ᱚᱸᱰᱮ ᱵᱟᱠᱚ ᱴᱷᱤᱠᱟᱹ ᱥᱮ ᱚᱸᱰᱮ ᱠᱷᱚᱱ ᱢᱟᱨᱟᱝ ᱵᱩᱨᱩ ᱦᱟᱹᱛᱤ ᱟᱹᱜᱩ ᱠᱟᱛᱮ ᱟᱠᱚ ᱢᱤᱫ ᱥᱮᱱ ᱠᱚ ᱟᱜ ᱥᱩᱥᱟᱹ ᱠᱚᱛᱮ ᱠᱚ ᱵᱟᱹᱥᱤᱭᱟᱹ ᱠᱚ ᱴᱟᱰᱮ ᱠᱟᱛᱮ ᱠᱚ ᱚᱨ ᱠᱮᱜᱼᱟ ᱟᱨ ᱢᱤᱫ ᱠᱟᱴᱟ ᱫᱚ ᱩᱱᱤ ᱜᱚᱡᱚᱢᱩᱛᱤ ᱦᱟᱹᱛᱤ ᱠᱚ ᱚᱨ ᱦᱚᱪᱚ ᱠᱮᱫᱮᱭᱟ᱾ ᱮᱱᱠᱷᱟᱱ ᱡᱚᱛᱚ ᱠᱚᱛᱮ ᱚᱱᱟ ᱫᱷᱤᱨᱤ ᱫᱚ ᱪᱷᱟᱲᱟᱣ ᱩᱛᱟᱹᱨ ᱦᱚᱸ ᱢᱩᱥᱠᱤᱞ ᱜᱮᱭᱟ᱾ ᱮᱱᱠᱷᱟᱱ ᱠᱟᱹᱴᱤᱡ ᱠᱚ ᱚᱨ ᱠᱚᱪᱮ ᱧᱚᱜ ᱠᱮᱜᱼᱟ ᱢᱟᱱᱮ᱾ ᱡᱚᱠᱷᱚᱱ ᱱᱟᱥᱮᱱᱟᱜ ᱠᱚ ᱚᱨ ᱠᱚᱪᱮ ᱠᱮᱫ ᱠᱷᱟᱱ ᱜᱮ ᱚᱱᱟ ᱫᱟᱜ ᱛᱟᱦᱮᱸ ᱠᱟᱱ ᱞᱟᱛᱟᱨ, ᱚᱱᱟ ᱫᱟᱜ ᱫᱚ ᱮᱠᱫᱚᱢ ᱟᱫᱚ ᱩᱰᱩᱠ ᱮᱱᱟ᱾ ᱫᱟᱜ ᱩᱰᱩᱠ ᱮᱱ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ, ᱚᱱᱟ ᱠᱚ ᱵᱷᱟᱹᱜᱤ ᱜᱮ ᱛᱮᱵᱚᱱ ᱪᱷᱩᱴᱟᱹᱣ ᱮᱱᱟ᱾ ᱱᱚᱰᱮ ᱫᱚ ᱫᱟᱜ ᱵᱚᱱ ᱧᱟᱢ ᱠᱮᱜᱼᱟ, ᱵᱟᱠᱷᱟᱱ ᱯᱟᱸᱡᱟ ᱛᱮᱵᱚᱱ ᱞᱟᱸᱜᱟ ᱪᱟᱵᱟ ᱠᱚᱜᱼᱟ ᱦᱩᱱᱟᱹᱝ, ᱛᱮᱛᱟᱝ ᱠᱚ ᱢᱩᱥᱠᱤᱞ ᱠᱚ ᱛᱮᱛᱟᱝ ᱠᱚᱛᱮ ᱦᱚᱸ᱾ ᱟᱫᱚ ᱮᱱᱠᱷᱟᱱ ᱚᱱᱟ ᱨᱮᱱᱟᱜ ᱡᱟᱦᱟᱸ ᱰᱷᱮᱨᱤ ᱠᱟᱱᱟ, ᱟᱵᱚ ᱫᱚ ᱚᱱᱮ ᱦᱚᱲ ᱛᱮ ᱫᱤᱠᱩ ᱛᱮᱵᱚᱱ ᱞᱟᱹᱭᱟ ᱛᱚ, ᱚᱱᱟ ᱡᱩᱜᱽ ᱫᱷᱟᱨᱟ ᱢᱟᱦᱟᱯᱟᱛᱷᱚᱨ ᱠᱚ ᱢᱮᱱᱟ, ᱚᱱᱟ ᱟᱵᱚᱣᱟᱜ ᱨᱚᱲ ᱫᱚ ᱢᱮᱥᱟ ᱢᱮᱥᱟ ᱜᱮᱭᱟ᱾ ᱮᱱᱠᱷᱟᱱ ᱚᱱᱠᱟᱱ ᱢᱤᱫᱴᱤᱡ ᱡᱚᱜᱽ ᱫᱷᱟᱨᱟ ᱢᱟ ᱟᱹᱰᱤ ᱠᱮᱴᱮᱡ ᱢᱟᱨᱟᱝ ᱡᱤᱱᱤᱥ ᱠᱟᱱᱟ, ᱡᱚᱜᱽ ᱫᱷᱟᱨᱟ ᱢᱟ᱾ ᱟᱫᱚ ᱚᱱᱠᱟᱱ ᱡᱚᱜᱽ ᱫᱷᱟᱨᱟ ᱢᱤᱫᱴᱤᱡ ᱫᱷᱤᱨᱤ ᱚᱸᱰᱮ ᱫᱚ, ᱚᱸᱰᱮ ᱩᱱᱠᱩ ᱫᱮᱵᱽᱜᱩᱱ ᱠᱚ ᱟᱨᱦᱚᱸ ᱚᱱᱟ ᱠᱷᱚᱱ ᱛᱤᱱᱟᱹᱜ ᱡᱩᱜᱽ ᱞᱟᱦᱟ ᱨᱮ ᱪᱚᱝ ᱩᱱᱠᱩ ᱠᱚ ᱵᱟᱲᱟᱭ ᱧᱟᱢ ᱞᱮᱫᱼᱟ ᱠᱚ ᱫᱮᱵᱽᱜᱩᱱ ᱠᱚ, ᱩᱱᱠᱩ ᱱᱚᱣᱟ ᱡᱩᱫᱤ ᱫᱟᱜ ᱥᱤᱱ ᱛᱟᱦᱮᱸ ᱞᱮᱱᱠᱷᱟᱱ ᱱᱚᱣᱟ ᱫᱤᱥᱚᱢ ᱵᱟᱝ ᱛᱟᱦᱮᱱᱟ᱾ ᱚᱱᱟᱛᱮ ᱩᱱᱠᱩ ᱫᱮᱵᱽᱜᱩᱱ ᱜᱮ ᱚᱱᱟ ᱫᱟᱜ ᱥᱤᱱ ᱫᱚ ᱚᱱᱠᱟᱱ ᱠᱮᱴᱮᱡ ᱫᱷᱤᱨᱤ ᱛᱮ, ᱚᱱᱟ ᱡᱚᱜᱽ ᱫᱷᱟᱨᱟ ᱢᱟᱦᱟᱯᱟᱛᱷᱚᱨ ᱫᱷᱤᱨᱤ ᱛᱮᱫᱚ ᱠᱚ ᱥᱤᱧ ᱮᱥᱮᱫ ᱞᱮᱫ, ᱛᱮᱱ ᱠᱟᱛᱮ ᱠᱚ ᱮᱥᱮᱫ ᱞᱮᱫ ᱛᱟᱦᱮᱸ ᱠᱟᱱᱟ᱾ ᱢᱮᱱᱠᱷᱟᱱ ᱱᱩᱠᱩ ᱫᱮᱵᱽᱜᱩᱱ ᱠᱚ ᱛᱮᱛᱟᱝ ᱡᱟᱞᱟᱛᱮ ᱟᱨᱦᱚᱸ ᱢᱟ ᱚᱱᱟ ᱫᱷᱤᱨᱤ ᱥᱤᱱ ᱜᱮᱠᱚ ᱧᱟᱢ ᱠᱮᱫ ᱛᱮ ᱮᱠᱫᱚᱢ ᱚᱱᱟ ᱫᱷᱤᱨᱤ ᱫᱚᱠᱚ ᱚᱨ ᱯᱚᱪᱮ ᱠᱟᱫᱟ᱾ ᱢᱟᱱᱮ ᱫᱟᱜ ᱢᱟ ᱩᱰᱩᱠ ᱮᱱ ᱠᱷᱟᱱ ᱩᱰᱩᱠ ᱟᱠᱟ ᱛᱟᱦᱮᱸᱭᱮᱱᱟ᱾ ᱟᱫᱚ ᱩᱱᱟᱹᱜ ᱫᱟᱜ ᱩᱰᱩᱠ ᱮᱱᱟ, ᱚᱱᱟ ᱠᱷᱚᱱ ᱫᱚ ᱚᱱᱮ ᱞᱟᱦᱟ ᱨᱮᱠᱚ ᱵᱟᱲᱟᱭ ᱞᱮᱫ ᱛᱟᱦᱮᱸᱫ ᱱᱚᱣᱟ ᱡᱷᱤᱡ ᱡᱩᱫᱤ ᱛᱟᱦᱮᱱᱟ ᱫᱤᱥᱚᱢ ᱵᱟᱝ ᱛᱟᱦᱮᱱᱟ᱾ ᱚᱱᱟ ᱛᱮᱜᱮ ᱩᱱᱠᱩ ᱵᱚᱸᱜᱟ ᱵᱩᱨᱩ ᱠᱚ ᱚᱱᱟ ᱫᱚᱠᱚ ᱥᱤᱧ ᱞᱮᱫ ᱛᱟᱦᱮᱸᱫ ᱱᱚᱝᱠᱟᱱ ᱠᱮᱴᱮᱡ ᱫᱷᱤᱨᱤ ᱛᱮ, ᱢᱟᱱᱮ ᱚᱛ ᱠᱚ ᱤᱭᱟᱹ ᱥᱮᱫ ᱛᱮ ᱮᱥᱮᱫ ᱞᱮᱫᱼᱟ ᱠᱚ᱾ ᱟᱨ ᱱᱩᱠᱩ ᱚᱱᱟ ᱡᱷᱤᱡ ᱠᱮᱫ ᱠᱷᱟᱱ ᱢᱟ ᱫᱟᱜ ᱢᱟ ᱩᱰᱩᱠ ᱟᱠᱟ ᱛᱟᱦᱮᱱ ᱠᱷᱟᱱ ᱢᱟ ᱯᱩᱨᱟᱹ ᱚᱱᱟ ᱫᱷᱟᱹᱨᱛᱤ ᱯᱩᱨᱤ ᱡᱟᱜᱮ ᱵᱟᱹᱭ ᱵᱟᱹᱭ ᱛᱮᱫᱚ ᱢᱤᱫ ᱫᱷᱟᱣ ᱫᱚ ᱵᱟᱝ, ᱵᱟᱹᱭ ᱵᱟᱹᱭ ᱛᱮ ᱢᱟᱱᱮ ᱰᱩᱵᱩᱡᱚᱜ ᱠᱟᱱᱟ᱾ ᱰᱩᱵᱩᱡᱚᱜ ᱠᱟᱱ ᱠᱷᱟᱱ ᱢᱟᱠᱚ ᱧᱮᱞᱮᱜᱼᱟ, ᱛᱟᱦᱚᱞᱮ ᱟᱵᱚ ᱚᱠᱟ ᱨᱮᱵᱚᱱ ᱛᱟᱦᱮᱱᱟ? ᱱᱚᱣᱟ ᱫᱷᱟᱹᱨᱛᱤ ᱯᱩᱨᱤ ᱢᱟ ᱰᱩᱵᱩᱡ ᱪᱟᱵᱟᱜ ᱠᱟᱱᱟ᱾ ᱚᱱᱟ ᱯᱩᱨᱟᱹ ᱚᱱᱟ ᱥᱤᱸᱫᱩᱨ ᱵᱩᱨᱩ ᱠᱚ, ᱚᱱᱟ ᱫᱚ ᱰᱩᱵᱩᱡᱚᱜ ᱠᱟᱱᱟ᱾ ᱟᱨ ᱚᱱᱟ ᱥᱤᱸᱫᱩᱨ ᱵᱩᱨᱩ ᱫᱚ ᱩᱱᱟᱹᱜ ᱢᱟᱨᱟᱝ ᱮᱨᱤᱭᱟ ᱠᱟᱱᱟ ᱢᱤᱫᱴᱤᱡ, ᱟᱵᱚ ᱱᱤᱛᱚᱜ ᱵᱚᱱ ᱵᱟᱲᱟᱭ ᱞᱮᱠᱟ, ᱚᱱᱟ ᱫᱚ ᱚᱱᱮᱧ ᱞᱟᱹᱭ ᱠᱮᱫ ᱢᱮᱥᱟ ᱥᱟᱱᱟ ᱜᱮᱵᱚᱱ ᱨᱚᱲᱟ᱾ ᱟᱹᱰᱤ ᱢᱟᱨᱟᱝ ᱚᱱᱟ ᱢᱚᱦᱟᱫᱮᱥ ᱢᱤᱫᱴᱤᱡ ᱠᱚ ᱱᱤᱛᱚᱜ ᱵᱚᱱ ᱢᱮᱱᱮᱫᱼᱟ ᱵᱚᱱ, ᱢᱟᱱᱮ ᱢᱤᱫᱴᱤᱡ ᱢᱚᱦᱟᱫᱮᱥ ᱛᱤᱱ ᱢᱟᱨᱟᱝ ᱥᱮ ᱩᱱᱟᱹᱜ ᱢᱟᱨᱟᱝ ᱚᱱᱟ ᱥᱤᱸᱫᱩᱨ ᱵᱩᱨᱩ ᱮᱞᱟᱠᱟ ᱫᱚ ᱢᱤᱫᱴᱤᱡ ᱵᱩᱨᱩ ᱵᱟᱝ ᱠᱟᱱᱟ, ᱛᱤᱱᱟᱹᱜ ᱟᱴᱟᱞ ᱟᱴᱟᱞ ᱵᱩᱨᱩ ᱪᱚᱝ ᱢᱮᱱᱟᱜᱼᱟ᱾ ᱮᱱᱠᱷᱟᱱ ᱩᱱᱟᱹᱜ ᱢᱟᱨᱟᱝ ᱚᱱᱟ ᱵᱩᱨᱩ ᱠᱟᱱᱟ᱾ ᱚᱱᱟ ᱵᱩᱨᱩ ᱠᱚ ᱡᱚᱠᱷᱚᱱ ᱵᱟᱹᱭ ᱵᱟᱹᱭ ᱛᱮ ᱡᱚᱛᱚ ᱵᱩᱨᱩ ᱰᱩᱵᱩᱡ ᱪᱟᱵᱟᱜ ᱠᱟᱱ ᱠᱷᱟᱱ, ᱡᱟᱦᱟᱸ ᱩᱥᱩᱞᱟ, ᱩᱱᱠᱩ ᱫᱮᱵᱽᱜᱩᱱ ᱠᱚᱫᱚ ᱚᱱᱟ ᱩᱥᱩᱞ ᱥᱮᱱ ᱠᱚ ᱨᱟᱠᱟᱵ ᱪᱟᱞᱟᱜ ᱠᱟᱱᱟ᱾ ᱟᱨ ᱠᱚ ᱧᱮᱞᱮᱫᱼᱟ ᱮᱸᱜᱟᱛᱮ ᱜᱚᱴᱟᱭᱟ ᱵᱟᱹᱭ ᱵᱟᱹᱭ ᱛᱮ ᱰᱩᱵᱩᱡ ᱪᱟᱵᱟᱜ ᱠᱟᱱ ᱫᱚ᱾ ᱫᱟᱜ ᱢᱟᱠᱚ ᱧᱩ ᱢᱟᱠᱚ ᱧᱩᱣᱟᱱ ᱜᱮ, ᱟᱨ ᱩᱱᱟᱹᱜ ᱰᱷᱮᱨ ᱫᱟᱜ ᱩᱰᱩᱠ ᱮᱱᱟ ᱡᱟᱦᱟᱸ ᱪᱮ ᱮᱠᱫᱚᱢ ᱚᱱᱟ ᱫᱤᱥᱚᱢ ᱡᱟᱠ ᱜᱮ ᱱᱟᱦᱟᱜ ᱟᱠᱚᱣᱟᱜ ᱢᱟᱱᱮ ᱜᱚᱴᱟ ᱡᱚᱞᱚᱠᱠᱟᱨ ᱪᱟᱵᱟᱜ ᱠᱟᱱᱟ᱾ ᱤᱱᱟᱹ ᱠᱷᱟᱱ ᱡᱚᱠᱷᱚᱱ ᱯᱮᱨᱮᱡᱚᱜ ᱠᱟᱱ ᱠᱷᱟᱱ ᱚᱱᱠᱟ ᱨᱟᱠᱟᱵ ᱨᱟᱠᱟᱵ ᱛᱮ ᱩᱱᱠᱩ ᱫᱚ ᱪᱚᱴ ᱥᱮᱱ ᱠᱚ ᱨᱟᱠᱟᱵ ᱪᱟᱞᱟᱣᱮᱱᱟ, ᱚᱱᱟ ᱵᱩᱨᱩ ᱪᱚᱴ ᱛᱮ᱾ ᱛᱟᱭᱚᱢ ᱠᱚ ᱧᱮᱞᱟ ᱚᱱᱟ ᱵᱩᱨᱩ ᱦᱚᱸ ᱰᱩᱵᱩᱡᱚᱜ ᱠᱟᱱᱟ᱾ ᱛᱟᱦᱚᱞᱮ ᱠᱷᱟᱱ ᱩᱯᱟᱹᱭᱟᱠᱚ ᱪᱮᱫ? ᱟᱠᱚ ᱱᱤᱛᱚᱜ ᱢᱟ ᱱᱚᱰᱮ ᱦᱚᱸᱛᱚ ᱰᱩᱵᱩᱡ ᱪᱟᱵᱟᱜᱼᱟ᱾ ᱛᱟᱦᱚᱞᱮ ᱱᱚᱰᱮ ᱰᱩᱵᱩᱡ ᱞᱮᱱᱠᱷᱟᱱ ᱟᱵᱚ ᱚᱠᱟ ᱨᱮᱵᱚ ᱛᱟᱦᱮᱱᱟ?